ᱟᱵᱚ ᱞᱮᱠᱟᱜᱮ ᱵᱟᱝᱜᱟᱞᱤ, ᱵᱤᱦᱟᱨᱤ, ᱩᱰᱤᱭᱟᱹ ᱠᱚᱦᱚᱸ ᱢᱮᱱᱟᱜ ᱠᱚᱣᱟ᱾ ᱟᱫᱚ ᱩᱱᱠᱩ ᱫᱚᱠᱚ ᱞᱟᱦᱟᱜ ᱠᱟᱱᱟ, ᱟᱵᱚ ᱫᱚᱵᱚ ᱜᱩᱡᱩᱜ ᱠᱟᱱᱟ᱾ ᱟᱫᱚ ᱜᱩᱡᱩᱜ ᱢᱟᱱᱮ ᱫᱚ ᱡᱟᱦᱟᱸᱭᱟᱜ ᱥᱚᱢᱟᱡᱽ ᱟᱫᱚᱜᱼᱟ, ᱤᱱᱟᱹ ᱠᱷᱟᱱᱮ ᱜᱩᱡᱩᱜᱼᱟ᱾ ᱛᱚ ᱟᱵᱚ ᱫᱚ ᱱᱤᱛ ᱜᱚᱴᱟ ᱫᱤᱥᱚᱢ ᱦᱟᱥᱟ ᱠᱚ ᱨᱮᱡ ᱵᱚᱱ ᱠᱟᱱᱟ, ᱵᱷᱟᱥᱟ ᱠᱚ ᱨᱮᱡ ᱵᱚᱱ ᱠᱟᱱᱟ, ᱡᱟᱹᱛᱤ, ᱫᱷᱚᱨᱚᱢ, ᱨᱳᱡᱽᱜᱟᱨ᱾ ᱡᱮᱥᱮ ᱦᱩᱰᱤᱧ ᱠᱟᱛᱷᱟ, ᱟᱹᱛᱩ ᱟᱹᱛᱩ ᱨᱮ ᱟᱵᱚᱨᱮᱱ ᱟᱹᱰᱤᱜᱟᱱ ᱜᱤᱫᱽᱨᱟᱹ ᱠᱚ ᱚᱞ ᱯᱟᱲᱦᱟᱣᱮᱱᱟ, ᱢᱮᱴᱨᱤᱠ ᱯᱟᱥ ᱯᱷᱮᱞ ᱠᱚᱲᱟ ᱠᱩᱲᱤ ᱠᱚ ᱯᱮᱨᱮᱡ ᱟᱠᱟᱱᱟ, ᱞᱮᱠᱤᱱ ᱱᱚᱠᱨᱤ ᱵᱟᱠᱚ ᱧᱟᱢᱮᱜᱼᱟ᱾ ᱡᱟᱵᱠᱤ ᱯᱩᱞᱤᱥ ᱨᱮᱭᱟᱜ ᱱᱚᱠᱨᱤ ᱫᱚ ᱢᱮᱴᱨᱤᱠ ᱯᱟᱥ ᱠᱚᱲᱟ ᱠᱩᱲᱤ ᱠᱚ ᱧᱟᱢ ᱫᱟᱲᱮᱭᱟᱜᱼᱟ᱾ ᱟᱨ ᱱᱚᱠᱨᱤ ᱠᱚ ᱧᱟᱢ ᱞᱮᱠᱷᱟᱱ ᱢᱟᱹᱦᱱᱟᱹ 30,000 ᱴᱟᱠᱟ ᱠᱚ ᱧᱟᱢᱟ᱾ ᱟᱫᱚ ᱚᱞ ᱯᱟᱲᱦᱟᱣ ᱠᱟᱛᱮ ᱜᱤᱫᱽᱨᱟᱹ ᱠᱚ ᱥᱮᱭᱟᱜ ᱠᱟᱱᱟ᱾ ᱞᱮᱠᱤᱱ ᱚᱠᱟ ᱟᱹᱛᱩ ᱨᱮᱦᱚᱸ ᱱᱚᱣᱟ ᱵᱟᱭ ᱜᱟᱞᱢᱟᱨᱟᱜ ᱠᱟᱱᱟ, ᱟᱨᱮ ᱚᱞ ᱯᱟᱲᱦᱟᱣ ᱠᱟᱛᱮ ᱵᱮᱠᱟᱨ ᱫᱚ, ᱱᱚᱠᱨᱤ ᱵᱟᱠᱚ ᱧᱟᱢ ᱠᱷᱟᱱ ᱥᱟᱦᱟᱱ ᱥᱟᱠᱟᱢ ᱫᱟᱹᱛᱟᱹᱣᱱᱤ ᱯᱟᱛᱲᱟ ᱠᱚ ᱟᱹᱠᱷᱨᱤᱧ ᱦᱩᱭᱩᱜᱼᱟ, ᱦᱟᱺᱰᱤ ᱟᱹᱠᱷᱨᱤᱧ ᱦᱩᱭᱩᱜᱼᱟ, ᱦᱟᱥᱟ ᱞᱟ ᱫᱷᱤᱨᱤ ᱯᱚᱥᱟ ᱟᱨᱦᱚᱸ ᱨᱮᱡᱟ ᱠᱩᱞᱤ᱾ ᱛᱚ ᱟᱵᱚᱣᱟᱜ ᱨᱟᱡᱽ ᱨᱮ ᱟᱵᱚᱨᱤᱱ ᱚᱞᱚᱜ ᱯᱟᱲᱦᱟᱜ ᱜᱤᱫᱽᱨᱟᱹ ᱱᱚᱠᱨᱤ ᱵᱟᱠᱚ ᱧᱟᱢᱮᱜᱼᱟ᱾ ᱞᱮᱠᱤᱱ ᱱᱚᱣᱟ ᱵᱟᱭ ᱜᱟᱞᱢᱟᱨᱟᱜ ᱠᱟᱱᱟ ᱚᱠᱟ ᱟᱹᱛᱩ ᱨᱮᱦᱚᱸ᱾ ᱢᱟᱹᱡᱷᱤ ᱵᱟᱵᱟ ᱠᱚ ᱱᱚᱣᱟ ᱞᱟᱹᱜᱤᱫ ᱟᱹᱛᱩ ᱨᱤᱱ ᱯᱨᱚᱡᱟ ᱵᱟᱠᱚ ᱦᱚᱦᱚ ᱟᱠᱚ ᱠᱟᱱᱟ, ᱭᱟ ᱜᱤᱫᱽᱨᱟᱹ ᱯᱤᱫᱽᱨᱟᱹ ᱵᱚ ᱚᱞ ᱯᱟᱲᱦᱟᱣᱮᱫ ᱠᱚᱣᱟ ᱪᱮᱫ ᱞᱟᱹᱜᱤᱫ? ᱫᱟ ᱞᱟᱹᱭ ᱯᱮᱥᱮ ᱪᱮᱫᱟᱜ ᱱᱚᱠᱨᱤ ᱠᱚ ᱵᱟᱠᱚ ᱧᱟᱢᱮᱜᱼᱟ? ᱚᱱᱠᱟᱜᱮ ᱚᱠᱟ ᱟᱹᱛᱩ ᱨᱮᱦᱚᱸ ᱱᱚᱣᱟ ᱜᱟᱞᱢᱟᱨᱟᱣ ᱵᱟᱭ ᱦᱩᱭᱩᱜ ᱠᱟᱱᱟ ᱡᱮ ᱟᱵᱚᱣᱟᱜ ᱫᱷᱚᱨᱚᱢ ᱢᱟᱱᱚᱛ ᱪᱮᱫᱟᱜ ᱵᱟᱭ ᱦᱩᱭᱩᱜ ᱠᱟᱱᱟ? ᱦᱤᱱᱫᱩ, ᱢᱩᱥᱚᱞᱢᱟᱱ, ᱠᱷᱨᱤᱥᱴᱟᱱ ᱠᱚ ᱢᱟᱱᱚᱛ ᱠᱚ ᱧᱟᱢ ᱠᱮᱜᱼᱟ᱾ ᱟᱵᱚ ᱡᱟᱦᱮᱨ ᱛᱷᱟᱱ, ᱫᱮᱥᱟᱣᱞᱤ, ᱢᱟᱹᱡᱷᱤ ᱛᱷᱟᱱ ᱵᱚᱸᱜᱟ ᱚᱲᱟᱜ ᱫᱷᱚᱨᱚᱢ ᱢᱟᱱᱱᱚᱛᱟ ᱵᱟᱹᱱᱩᱜᱼᱟ᱾ ᱚᱱᱟᱛᱮ ᱟᱵᱚᱨᱤᱱ ᱥᱟᱸᱜᱮ ᱦᱚᱲ ᱠᱚ ᱠᱷᱨᱤᱥᱴᱟᱱ ᱪᱟᱵᱟᱜ ᱠᱟᱱᱟ, ᱟᱫᱷᱟᱱ ᱠᱚ ᱦᱤᱱᱫᱩᱜ ᱠᱟᱱᱟ᱾ ᱜᱟᱯᱟ ᱡᱮᱛᱮ ᱱᱟᱦᱟᱜ ᱦᱟᱱᱛᱮ ᱱᱟᱛᱮ ᱫᱷᱚᱨᱚᱢ ᱨᱮᱵᱚ ᱦᱟᱹᱴᱤᱧ ᱪᱟᱵᱟᱜᱼᱟ᱾ ᱟᱨ ᱫᱷᱚᱨᱚᱢ ᱵᱚ ᱵᱚᱫᱚᱞ ᱟᱠᱟᱫ ᱠᱷᱟᱱ ᱵᱚᱸᱜᱟ ᱵᱩᱨᱩ ᱠᱚ ᱵᱚᱫᱚᱞᱚᱜᱼᱟ, ᱯᱟᱨᱟᱵᱽ ᱯᱩᱱᱟᱹᱭ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱡᱮᱛᱮᱭᱟᱜ᱾ ᱟᱵᱚ ᱟᱹᱫᱤᱵᱟᱹᱥᱤ ᱪᱤᱞᱤ ᱞᱮᱠᱟ ᱪᱚᱵᱚ ᱧᱮᱞᱚᱜᱼᱟ ᱛᱟᱭᱚᱢ᱾ ᱛᱚ ᱫᱷᱚᱨᱚᱢ ᱡᱩᱲᱩ ᱞᱟᱹᱜᱤᱫ ᱦᱚᱸ ᱚᱠᱟ ᱟᱹᱛᱩ ᱨᱮ ᱜᱟᱞᱢᱟᱨᱟᱣ ᱵᱟᱹᱱᱩᱜᱼᱟ᱾ ᱵᱷᱟᱥᱟ ᱡᱩᱲᱩ, ᱟᱵᱚᱣᱟᱜ ᱥᱟᱱᱛᱟᱞᱤ ᱵᱷᱟᱥᱟ ᱟᱨ ᱚᱞᱪᱤᱠᱤ ᱞᱤᱯᱤ, ᱦᱚ ᱠᱚᱣᱟᱜ ᱦᱚ ᱵᱷᱟᱥᱟ ᱣᱟᱨᱟᱝ ᱪᱤᱛᱤ ᱞᱤᱯᱤ, ᱱᱚᱣᱟ ᱥᱚᱨᱠᱟᱨᱮ ᱢᱟᱱᱟᱣ ᱞᱮᱠᱷᱟᱱ ᱱᱚᱣᱟᱛᱮ ᱚᱞ ᱯᱟᱲᱦᱟᱣ ᱦᱩᱭᱩᱜᱼᱟ, ᱱᱚᱣᱟᱛᱮ ᱱᱚᱠᱨᱤ ᱧᱟᱢᱚᱜᱼᱟ, ᱦᱟᱡᱟᱨ ᱦᱟᱡᱟᱨ ᱢᱟᱥᱴᱚᱨ ᱨᱮᱭᱟᱜ ᱱᱚᱠᱨᱤ ᱠᱚ ᱧᱟᱢᱟ ᱦᱚᱲ᱾ ᱟᱫᱚ ᱱᱚᱣᱟ ᱜᱟᱞᱢᱟᱨᱟᱣ ᱚᱠᱟ ᱵᱟᱭ ᱦᱩᱭᱩᱜ ᱠᱟᱱᱟ ᱪᱮ ᱟᱵᱚᱣᱟᱜ ᱵᱷᱟᱥᱟ ᱵᱚ ᱞᱟᱹᱜᱩᱭᱟ? ᱤᱱᱟᱹ ᱛᱟᱭᱚᱢ ᱦᱟᱥᱟ ᱜᱚᱴᱟ ᱫᱤᱥᱚᱢ ᱠᱚ ᱨᱮᱡ ᱵᱚᱱ ᱠᱟᱱᱟ, ᱠᱟᱹᱨᱠᱷᱟᱱᱟ, ᱠᱷᱟᱫᱟᱱ, ᱰᱮᱢ ᱧᱩᱛᱩᱢ ᱛᱮ᱾ ᱱᱤᱛ ᱡᱟᱹᱛᱤ ᱡᱩᱲᱩ ᱦᱚᱸᱠᱚ ᱨᱮᱡ ᱵᱚᱱ ᱞᱟᱹᱜᱤᱫ᱾ ᱠᱩᱬᱵᱤ ᱢᱟᱦᱟᱛᱚ ᱠᱚ ᱢᱮᱱᱮᱜᱼᱟ, "ᱦᱟᱢ ᱞᱳᱜ ᱠᱚ ᱮᱠ ᱵᱟᱨ ᱟᱹᱫᱤᱵᱟᱹᱥᱤ ᱵᱟᱱᱟᱣ᱾" ᱟᱸᱡᱚᱢ ᱟᱠᱟᱫ ᱪᱮ ᱯᱮ ᱵᱟᱝ? ᱟᱨ ᱠᱚ ᱵᱮᱱᱟᱜ ᱞᱟᱹᱜᱤᱫ, ᱵᱮᱱᱟᱜ ᱟᱠᱟᱫ ᱠᱷᱟᱱ ᱠᱚ ᱪᱟᱦᱟᱵ ᱠᱟᱜᱼᱟ ᱱᱟᱦᱟᱜ ᱵᱚ᱾ ᱟᱵᱚᱨᱤᱱ ᱜᱤᱫᱽᱨᱟᱹ ᱠᱚᱣᱟᱜ ᱚᱞ ᱯᱟᱲᱦᱟᱣ ᱡᱩᱲᱩ ᱠᱚ ᱨᱮᱡ ᱵᱚᱣᱟ, ᱱᱚᱠᱨᱤ ᱡᱩᱲᱩ ᱠᱚ ᱨᱮᱡ ᱵᱚᱣᱟ, ᱵᱷᱳᱴ ᱡᱩᱲᱩ, ᱣᱟᱨᱰ ᱢᱮᱢᱵᱟᱨ ᱠᱷᱚᱡ ᱯᱚᱧᱪᱟᱭᱮᱛ ᱥᱚᱢᱤᱛᱤ, ᱯᱨᱚᱢᱩᱠᱷ, ᱡᱤᱞᱟ ᱯᱚᱨᱤᱥᱚᱫ, ᱪᱮᱫ ᱠᱚ ᱚᱠᱟ ᱨᱮᱦᱚᱸ ᱵᱟᱵᱚ ᱜᱟᱱᱚᱜᱼᱟ, ᱮᱢᱮᱞᱮ ᱮᱢᱯᱤ ᱨᱮᱦᱚᱸ ᱵᱟᱵᱚ ᱜᱟᱱᱚᱜᱼᱟ᱾ ᱛᱚ ᱠᱩᱬᱵᱤ ᱠᱚ ᱟᱹᱫᱤᱵᱟᱹᱥᱤ ᱟᱠᱟᱱ ᱠᱷᱟᱱ ᱚᱞᱚᱜ ᱯᱟᱲᱦᱟᱜ ᱜᱤᱫᱽᱨᱟᱹ ᱠᱚᱣᱟᱜ ᱡᱩᱲᱩ, ᱱᱚᱠᱨᱤ ᱡᱩᱲᱩ, ᱵᱷᱳᱴ ᱡᱩᱲᱩ, ᱦᱟᱥᱟ ᱡᱩᱲᱩ, ᱡᱮᱛᱮ ᱨᱮᱡᱚᱜᱼᱟ᱾ ᱤᱱᱟᱹ ᱠᱷᱟᱱᱮᱢ ᱜᱩᱡᱩᱜᱼᱟ ᱪᱮ ᱵᱟᱝ? ᱫᱟᱢᱯᱟ ᱫᱟᱲᱟᱝ ᱩᱛᱟᱹᱨᱚᱜ ᱟᱢ᱾ ᱛᱚ ᱱᱤᱛ ᱦᱚᱸ ᱟᱵᱚ ᱥᱟᱢᱟᱝ ᱨᱮ ᱦᱟᱥᱟ ᱨᱮᱡ, ᱵᱷᱟᱥᱟ ᱨᱮᱡ, ᱫᱷᱚᱨᱚᱢ ᱨᱮᱡ, ᱱᱚᱠᱨᱤ ᱨᱮᱡ ᱟᱨ ᱡᱟᱹᱛᱤ ᱡᱩᱲᱩ ᱨᱮᱡ ᱨᱮᱭᱟᱜ ᱢᱟᱢᱞᱟ ᱮᱠᱫᱚᱢ ᱥᱟᱢᱟᱝ ᱨᱮ ᱢᱮᱱᱟᱜᱼᱟ᱾ ᱚᱱᱟ ᱠᱮᱱᱥᱟᱨ ᱵᱤᱢᱟᱨᱤ ᱞᱮᱠᱟ ᱪᱮ ᱱᱚᱜᱼᱚᱭ ᱪᱮᱫ ᱵᱤᱢᱟᱨᱤ ᱦᱮᱡ ᱞᱮᱱ ᱫᱚ, ᱠᱚᱨᱳᱱᱟ, ᱡᱮᱛᱮ ᱠᱚᱨᱳᱱᱟ ᱥᱟᱵ ᱟᱠᱟᱫ ᱵᱚᱣᱟ᱾ ᱞᱮᱠᱤᱱ ᱱᱚᱣᱟ ᱨᱮᱭᱟᱜ ᱜᱟᱞᱢᱟᱨᱟᱣ ᱵᱟᱹᱱᱩᱜᱼᱟ ᱚᱠᱟ ᱟᱹᱛᱩ ᱨᱮᱦᱚᱸ᱾ ᱛᱚ ᱱᱤᱛ ᱫᱚ ᱤᱧ ᱟᱨ ᱥᱮᱸᱜᱮᱞ ᱚᱵᱷᱤᱭᱟᱱ ᱥᱮᱫ ᱠᱷᱚᱡ ᱟᱨ ᱱᱚᱜᱼᱚᱭ ᱟᱯᱮ ᱠᱚᱯᱮ ᱜᱚᱲᱚᱜ ᱠᱟᱱᱟ, ᱟᱵᱚ ᱱᱚᱣᱟ ᱵᱚ ᱠᱳᱥᱤᱥᱮᱜᱼᱟ ᱡᱮ ᱟᱹᱛᱩ ᱟᱹᱛᱩ ᱨᱤᱱ ᱦᱚᱲ ᱵᱚ ᱢᱮᱛᱟ ᱠᱚᱣᱟ, ᱟᱯᱮ ᱜᱩᱡᱩᱜ ᱥᱟᱱᱟᱭᱮᱫ ᱯᱮᱭᱟ ᱪᱮ ᱵᱟᱧᱪᱟᱜ ᱥᱟᱱᱟᱭᱮᱫ ᱯᱮᱭᱟ? ᱟᱯᱮ ᱨᱤᱱ ᱜᱤᱫᱽᱨᱟᱹ ᱯᱤᱫᱽᱨᱟᱹ ᱯᱮ ᱴᱩᱣᱟᱹᱨ ᱚᱴᱚ ᱠᱟᱠᱚᱣᱟ ᱪᱮ ᱦᱚᱨ ᱯᱮ ᱞᱟᱹᱭ ᱚᱴᱚ ᱟᱠᱚᱣᱟ? ᱛᱚ ᱱᱚᱣᱟ ᱨᱮᱭᱟᱜ ᱢᱤᱫᱴᱟᱝ ᱜᱮ ᱦᱚᱨ, ᱡᱩᱢᱤᱫᱚᱜ ᱦᱩᱭᱩᱜᱼᱟ᱾ ᱟᱨ ᱡᱩᱢᱤᱫ ᱠᱟᱛᱮ ᱟᱣᱟᱡᱽ ᱦᱚᱸ ᱨᱟᱠᱟᱵ ᱦᱩᱭᱩᱜᱼᱟ᱾ ᱨᱮᱞ ᱨᱳᱰ ᱪᱟᱠᱟ ᱡᱟᱢ ᱠᱟᱨᱱᱟ ᱦᱳᱜᱟ, ᱥᱚᱨᱠᱟᱨ ᱠᱚ ᱞᱤᱢᱵᱩᱫ ᱠᱟᱨᱱᱟ ᱦᱳᱜᱟ᱾ ᱟᱫᱚ ᱢᱟᱲᱟᱝ ᱢᱟ ᱦᱚᱲ ᱵᱟᱰᱟᱭ ᱜᱮ ᱵᱟᱭ ᱵᱟᱰᱟᱭ ᱠᱷᱟᱱ ᱪᱮᱫ ᱮ ᱡᱩᱢᱤᱫᱚᱜᱼᱟ? ᱱᱚᱜᱼᱚᱭ ᱱᱤᱛ ᱢᱤᱴᱤᱝ ᱯᱮ ᱦᱚᱦᱚ ᱠᱮᱜᱼᱟ, ᱟᱹᱰᱤ ᱜᱟᱱ ᱫᱚ ᱦᱩᱲᱩ ᱤᱨᱚᱜ ᱠᱚ ᱥᱮᱱ ᱟᱠᱟᱱᱟ, ᱴᱷᱤᱠ ᱜᱮᱭᱟ, ᱞᱮᱠᱤᱱ ᱠᱷᱨᱤᱥᱴᱟᱱ ᱫᱚ ᱦᱩᱲᱩ ᱤᱨᱚᱜ ᱵᱟᱭ ᱥᱮᱱᱚᱜᱼᱟ, ᱤᱱᱟᱹ ᱡᱚ ᱜᱤᱨᱡᱟᱹᱭ ᱥᱮᱱᱚᱜᱼᱟ᱾ ᱢᱩᱥᱚᱞᱢᱟᱱ ᱢᱚᱥᱡᱤᱫ ᱮ ᱥᱮᱱᱚᱜᱼᱟ, ᱵᱟᱭ ᱢᱮᱱᱟ ᱤᱧ ᱫᱚ ᱦᱩᱲᱩᱧ ᱤᱨᱚᱜ ᱠᱟᱱᱟ᱾ ᱢᱤᱴᱤᱝ ᱢᱟᱱᱮ ᱦᱤᱡᱩᱜ ᱦᱩᱭᱩᱜᱼᱟ᱾ ᱡᱟᱹᱛᱤ ᱞᱟᱹᱜᱤᱫ, ᱡᱤᱵᱚᱱ ᱞᱟᱹᱜᱤᱫ, ᱥᱚᱢᱟᱡᱽ ᱞᱟᱹᱜᱤᱫ, ᱫᱷᱚᱨᱚᱢ ᱞᱟᱹᱜᱤᱫ᱾ ᱟᱵᱚᱣᱟᱜ ᱫᱚ ᱫᱷᱚᱨᱚᱢ ᱦᱚᱸ ᱵᱟᱹᱱᱩᱜ, ᱡᱟᱹᱛᱤ ᱦᱚᱸ ᱵᱟᱹᱱᱩᱜ, ᱥᱚᱢᱟᱡᱽ ᱦᱚᱸ ᱵᱟᱹᱱᱩᱜ, ᱠᱷᱟᱹᱞᱤ ᱞᱟᱡ ᱜᱮ ᱢᱮᱱᱟᱜᱼᱟ᱾ ᱢᱮᱱᱟᱜᱼᱟ ᱪᱮ ᱵᱟᱝ? ᱟᱹᱫᱤᱵᱟᱹᱥᱤᱭᱟᱜ ᱫᱚ ᱠᱷᱟᱹᱞᱤ ᱞᱟᱡ ᱟᱨ ᱯᱚᱨᱤᱵᱟᱨ᱾ ᱩᱱᱤᱭᱟᱜ ᱫᱚ ᱱᱟ ᱵᱷᱟᱥᱟ, ᱱᱟ ᱫᱷᱚᱨᱚᱢ, ᱱᱟ ᱡᱟᱹᱛᱤ, ᱱᱟ ᱤᱡᱽᱡᱚᱛ, ᱱᱟ ᱟᱵᱟᱫᱤ᱾ ᱟᱨ ᱥᱩᱜᱽᱱᱟᱛᱷ ᱴᱷᱤᱠ ᱜᱮ ᱢᱮᱱ ᱠᱮᱜᱼᱟ, ᱥᱮᱛᱟ ᱥᱩᱠᱨᱤ ᱞᱮᱠᱟ ᱵᱚ ᱡᱚᱱᱚᱢᱚᱜ ᱠᱟᱱᱟ, ᱵᱚ ᱜᱩᱡᱩᱜ ᱠᱟᱱᱟ᱾ ᱛᱚ ᱟᱵᱚ ᱱᱤᱛ ᱦᱚᱲ ᱵᱚ ᱡᱟᱜᱽᱣᱟᱨ ᱠᱚᱣᱟ, ᱡᱩᱢᱤᱫ ᱠᱚᱣᱟ᱾ ᱟᱨ ᱤᱧᱟᱹᱜ ᱯᱟᱹᱛᱭᱟᱹᱣ ᱢᱮᱱᱟᱜᱼᱟ, ᱦᱚᱲ ᱠᱚ ᱡᱟᱜᱽᱣᱟᱨᱚᱜᱼᱟ, ᱡᱩᱢᱤᱫᱚᱜᱼᱟ, ᱡᱩᱫᱤ ᱵᱚ ᱠᱟᱹᱢᱤᱭᱟ᱾ ᱛᱚ ᱠᱟᱛᱷᱟ ᱱᱤᱛ ᱱᱚᱣᱟ ᱨᱟᱠᱟᱵ ᱠᱟᱱᱟ, ᱪᱮᱫᱟᱜ ᱱᱤᱛ ᱦᱟᱹᱵᱤᱡ ᱵᱟᱵᱚ ᱡᱩᱢᱤᱫ ᱞᱮᱱᱟ? ᱪᱮᱫᱟᱜ ᱦᱚᱲ ᱵᱟᱠᱚ ᱡᱟᱜᱽᱣᱟᱨᱚᱜ ᱠᱟᱱᱟ? ᱱᱚᱣᱟ ᱠᱟᱛᱷᱟ ᱯᱮ ᱵᱩᱡᱷᱟᱹᱣ ᱯᱮ᱾ ᱦᱚᱲ ᱵᱟᱝ ᱡᱟᱜᱽᱣᱟᱨᱚᱜ ᱨᱮᱭᱟᱜ ᱯᱮᱭᱟ ᱠᱟᱨᱚᱱ ᱢᱮᱱᱟᱜᱼᱟ᱾ ᱟᱵᱚ ᱟᱹᱫᱤᱵᱟᱹᱥᱤ ᱜᱮ ᱟᱹᱫᱤᱵᱟᱹᱥᱤ ᱵᱚ ᱮᱲᱮᱭᱮᱫ ᱠᱚᱣᱟ, ᱟᱹᱫᱤᱵᱟᱹᱥᱤ ᱜᱮ ᱟᱹᱫᱤᱵᱟᱹᱥᱤ ᱵᱚ ᱜᱚᱡᱮᱫ ᱠᱚᱣᱟ᱾ ᱟᱨ ᱚᱠᱚᱭ ᱠᱚ ᱮᱲᱮ ᱠᱚ ᱜᱚᱜᱚᱡ ᱠᱚ, ᱯᱟᱹᱦᱤᱞᱟ ᱱᱟᱢᱵᱟᱨ ᱨᱮᱠᱚ ᱦᱤᱡᱩᱜ ᱠᱟᱱᱟ ᱡᱮᱛᱮ ᱟᱹᱫᱤᱵᱟᱹᱥᱤ ᱱᱮᱛᱟ, ᱮᱢᱮᱞᱮ, ᱮᱢᱯᱤ ᱠᱚ, ᱪᱮ ᱯᱚᱧᱪᱟᱭᱮᱛ ᱯᱨᱚᱛᱤᱱᱤᱫᱷᱤ ᱦᱚᱸ, ᱡᱟᱦᱟᱸᱭ ᱠᱚ ᱵᱷᱳᱴ ᱛᱮᱵᱚ ᱫᱟᱲᱮᱭᱮᱫ ᱠᱚᱣᱟ᱾ ᱛᱚ ᱫᱟᱲᱮᱭᱮᱱ ᱵᱟᱫ ᱱᱩᱠᱩ ᱫᱚ ᱟᱹᱫᱤᱵᱟᱹᱥᱤᱭᱟᱜ ᱫᱚ ᱵᱟᱠᱚ ᱜᱟᱞᱢᱟᱨᱟᱣᱟ, ᱯᱟᱨᱴᱤᱭᱟᱜ ᱪᱟᱭᱞᱚᱢ ᱠᱚ ᱥᱟᱵ ᱠᱟᱜᱼᱟ᱾ ᱟᱨ ᱯᱟᱨᱴᱤ ᱢᱟᱱᱮ ᱫᱤᱠᱩ᱾ ᱫᱟᱲᱮᱭᱮᱱᱟᱭ ᱟᱹᱫᱤᱵᱟᱹᱥᱤ ᱠᱳᱴᱟ ᱠᱷᱚᱡ ᱟᱹᱫᱤᱵᱟᱹᱥᱤᱭᱟᱜ ᱵᱷᱳᱴ ᱛᱮ, ᱛᱟᱭᱚᱢ ᱫᱚ ᱯᱟᱸᱰᱮ ᱞᱟᱸᱰᱮ ᱜᱟᱸᱰᱮᱭᱟᱜ ᱪᱟᱭᱞᱚᱢᱮ ᱥᱟᱵ ᱠᱟᱜᱼᱟ᱾ ᱪᱟᱦᱮ ᱡᱮᱮᱢᱮᱢ ᱣᱟᱞᱟ ᱦᱩᱭᱩᱜ, ᱵᱤᱡᱮᱯᱤ ᱣᱟᱞᱟ ᱦᱩᱭᱩᱜ, ᱠᱚᱝᱜᱨᱮᱥ ᱣᱟᱞᱟ ᱦᱩᱭᱩᱜ, ᱟᱵᱚᱨᱤᱱ ᱜᱮ ᱡᱮᱛᱮ ᱟᱹᱫᱤᱵᱟᱹᱥᱤ ᱮᱢᱮᱞᱮ, ᱮᱢᱯᱤ ᱡᱟᱦᱟᱸ ᱯᱟᱨᱴᱤ ᱠᱷᱚᱡ ᱜᱮᱠᱚ ᱫᱟᱲᱮᱜ ᱠᱟᱱᱟ, ᱱᱩᱠᱩ ᱜᱮᱠᱚ ᱥᱟᱭᱤᱱ ᱠᱮᱜᱼᱟ 2018 ᱥᱟᱞ ᱨᱮ, ᱥᱟᱵ ᱠᱩᱨᱢᱤ ᱠᱚ ᱟᱹᱫᱤᱵᱟᱹᱥᱤ ᱵᱟᱱᱟᱭᱟ ᱡᱟᱭ᱾ ᱥᱟᱭᱤᱱ ᱠᱟᱛᱮ ᱥᱚᱨᱠᱟᱨ ᱠᱚ ᱵᱷᱮᱡᱟ ᱟᱫᱮᱭᱟ᱾ ᱱᱤᱛ ᱫᱚ 2023 ᱪᱟᱞᱟᱜ ᱠᱟᱱᱟ, 5 ᱥᱟᱞ ᱢᱟᱲᱟᱝ᱾ ᱢᱟᱱᱮ ᱟᱵᱚᱨᱤᱱ ᱟᱹᱫᱤᱵᱟᱹᱥᱤ ᱮᱢᱮᱞᱮ, ᱮᱢᱯᱤ ᱜᱮ ᱠᱩᱬᱵᱤ ᱫᱚᱠᱚ ᱟᱹᱫᱤᱵᱟᱹᱥᱤᱜ ᱢᱟ, ᱛᱟᱠᱤ ᱟᱞᱮ ᱵᱷᱳᱴ ᱞᱮ ᱧᱟᱢ ᱢᱟ᱾ ᱢᱟᱱᱮ ᱟᱵᱚ ᱜᱚᱜᱚᱡ ᱨᱮᱭᱟᱜ ᱥᱟᱭᱤᱱ ᱠᱚ ᱥᱟᱭᱤᱱᱮᱜᱼᱟ, ᱚᱱᱟ ᱠᱚ ᱢᱮᱛᱟᱜᱼᱟ ᱰᱮᱛᱷ ᱣᱟᱨᱮᱱᱴ᱾ ᱯᱷᱟᱸᱥᱤ ᱞᱟᱜᱟᱣ ᱢᱟᱲᱟᱝ ᱨᱮ ᱢᱮᱡᱤᱥᱴᱨᱮᱴ ᱮ ᱥᱟᱭᱤᱱᱟ, ᱤᱥᱠᱚ ᱯᱷᱟᱸᱥᱤ ᱞᱟᱜᱟᱣ᱾ ᱟᱫᱚ ᱟᱵᱚᱨᱤᱱ ᱮᱢᱮᱞᱮ, ᱮᱢᱯᱤ ᱠᱚᱜᱮ ᱠᱚ ᱥᱟᱭᱤᱱ ᱴᱷᱤᱠ ᱠᱮᱜᱼᱟ, ᱥᱟᱱᱛᱟᱲ, ᱞᱟᱲᱠᱟ, ᱢᱩᱰᱟᱹ, ᱩᱨᱟᱣ ᱡᱮᱛᱮ ᱵᱚ ᱜᱚᱡ ᱠᱚᱣᱟ, ᱠᱩᱬᱵᱤ ᱵᱚ ᱟᱹᱫᱤᱵᱟᱹᱥᱤ ᱠᱚᱣᱟ᱾ ᱛᱚ ᱱᱚᱣᱟ ᱢᱟ ᱯᱨᱚᱢᱟᱱᱤᱛ ᱠᱟᱛᱷᱟ ᱠᱟᱱᱟ ᱛᱚ᱾ ᱟᱨ ᱮᱱ ᱨᱮᱦᱚᱸ ᱩᱱᱠᱩ ᱜᱮᱢ ᱦᱟᱹᱢᱵᱩᱫ ᱟᱠᱟᱫ ᱠᱚᱣᱟ, ᱵᱮᱥ ᱥᱟᱞᱟ ᱟᱹᱰᱤ ᱵᱮᱥ ᱱᱮᱛᱟᱭᱟ, ᱫᱷᱩᱛᱤ ᱥᱟᱹᱲᱤ ᱮᱢᱚᱜ ᱠᱟᱱᱟᱭ᱾ ᱟᱨᱦᱚᱸ ᱯᱩᱭᱥᱟᱹᱭ ᱮᱢᱚᱜ ᱠᱟᱱᱟ, ᱦᱚᱴᱚᱜ ᱮ ᱞᱤᱸᱵᱩᱫᱮᱫ ᱢᱮᱭᱟ, ᱚᱱᱟ ᱫᱚ ᱵᱟᱢ ᱵᱩᱡᱷᱟᱹᱣᱮᱫᱼᱟ᱾ ᱛᱚ ᱯᱟᱨᱴᱤ ᱠᱟᱨᱚᱱ ᱛᱮ ᱱᱮᱛᱟ ᱠᱚ ᱟᱵᱚᱨᱮᱱ ᱜᱮ, ᱞᱮᱠᱤᱱ ᱮᱴᱟᱜ ᱱᱮᱛᱟ ᱵᱟঙᱟᱞᱤ, ᱵᱤᱦᱟᱨᱤ, ᱩᱰᱤᱭᱟ ᱫᱚ ᱩᱞᱴᱟᱹ ᱠᱚ ᱠᱟᱹᱢᱤᱭᱟ ᱟᱠᱚᱣᱟᱜ ᱥᱚᱢᱟᱡᱽ ᱞᱟᱹᱜᱤᱫ᱾ ᱩᱰᱤᱭᱟ ᱦᱚᱸ ᱩᱰᱤᱥᱟ ᱨᱮ ᱪᱮ ᱵᱟᱝᱜᱟᱞᱤ ᱦᱚᱸ ᱵᱟᱝᱜᱟᱞ ᱨᱮ ᱵᱤᱡᱮᱯᱤ, ᱠᱚᱝᱜᱨᱮᱥ, ᱥᱤᱯᱤᱮᱢ ᱟᱨ ᱴᱤᱮᱢᱥᱤ ᱨᱮ ᱢᱮᱱᱟᱜ ᱠᱚᱣᱟ, ᱞᱮᱠᱤᱱ ᱩᱱᱠᱩ ᱫᱚ ᱟᱢᱟᱫᱮᱨ ᱥᱳᱱᱟᱨ ᱵᱟᱝᱞᱟ, ᱟᱢᱟᱫᱮᱨ ᱵᱷᱟᱥᱟ ᱥᱚᱝᱥᱠᱨᱤᱛᱤ, ᱟᱢᱟᱫᱮᱨ ᱢᱟᱦᱟᱯᱩᱨᱩᱥ, ᱟᱢᱟᱫᱮᱨ ᱤᱛᱤᱦᱟᱥ, ᱳᱴᱟᱠᱮ ᱵᱟᱸᱪᱟᱛᱮ ᱦᱚᱵᱮ᱾ ᱩᱰᱤᱭᱟ ᱦᱚᱸ ᱚᱱᱠᱟ ᱜᱮᱠᱚ ᱢᱮᱱᱟ, ᱠᱚᱬᱚ ᱢᱚᱬᱚ, ᱟᱢᱚᱨᱚ ᱫᱮᱥᱚ, ᱟᱢᱚᱨᱚ ᱵᱷᱟᱥᱟ᱾ ᱟᱨ ᱥᱟᱱᱛᱟᱲ, ᱞᱟᱲᱠᱟ, ᱢᱩᱸᱰᱟᱹ, ᱩᱨᱟᱹᱢ ᱫᱚ ᱟᱢᱚᱨ ᱦᱟᱺᱰᱤ᱾ ᱦᱮᱸ ᱪᱮ ᱵᱟᱝ? ᱱᱮᱛᱟ ᱦᱚᱸ ᱦᱟᱺᱰᱤ ᱴᱩᱠᱩᱡ ᱮ ᱥᱟᱢᱟᱝ ᱟᱢᱟ ᱟᱨ ᱡᱟᱱᱛᱟ ᱦᱚᱸᱭ ᱦᱟᱺᱵᱩᱫ ᱠᱟᱜᱼᱟ ᱦᱟᱺᱰᱤ᱾ ᱛᱚ ᱟᱢᱚᱨ ᱵᱷᱟᱥᱟ, ᱫᱷᱚᱨᱢᱚ ᱥᱚᱵᱩ ᱠᱤᱪᱷᱤ ᱱᱟᱭ, ᱳ ᱥᱚᱵᱩ ᱟᱢᱚᱨ ᱫᱚᱨᱠᱟᱨ ᱱᱟᱭ, ᱟᱢᱚᱨ ᱦᱟᱺᱰᱤᱭᱟ ᱫᱚᱨᱠᱟᱨ᱾ ᱥᱟᱞᱟ ᱧᱩ ᱜᱩᱡᱩᱜ ᱢᱮ᱾ ᱛᱚ ᱤᱧ ᱟᱯᱮ ᱱᱚᱣᱟᱧ ᱵᱩᱡᱷᱟᱹᱣᱮᱫ ᱯᱮᱭᱟ, ᱟᱵᱚ ᱜᱚᱜᱚᱡ ᱠᱚᱫᱚ, ᱟᱢ ᱢᱟᱥᱴᱟᱨ ᱦᱤᱡᱩᱜ ᱢᱮ, ᱟᱵᱚ ᱜᱚᱜᱚᱡ ᱠᱚᱫᱚ ᱟᱵᱚᱨᱤᱱ ᱮᱢᱮᱞᱮ, ᱮᱢᱯᱤ ᱠᱚ ᱠᱟᱱᱟ ᱠᱚ᱾ ᱛᱚ ᱱᱚᱣᱟ ᱟᱯᱮ ᱯᱮ ᱯᱟᱹᱛᱭᱟᱹᱜ ᱠᱟᱱᱟ ᱪᱮ ᱵᱟᱝ? ᱱᱚᱜᱼᱚᱭ ᱠᱩᱬᱵᱤ ᱢᱟᱠᱚ ᱥᱟᱭᱤᱱ ᱠᱟᱛᱮ ᱠᱚ ᱢᱮᱱ ᱠᱮᱫᱟ, ᱱᱩᱠᱩ ᱵᱚ ᱟᱹᱫᱤᱵᱟᱹᱥᱤ ᱠᱚ, ᱢᱟᱱᱮ ᱟᱵᱚ ᱠᱚ ᱜᱚᱡ ᱵᱚ, ᱟᱵᱚᱨᱮᱱ ᱮᱢᱮᱞᱮ, ᱮᱢᱯᱤ ᱠᱚᱜᱮ᱾ ᱟᱫᱚ ᱱᱚᱣᱟ ᱢᱟ ᱟᱹᱛᱩ ᱨᱮ ᱵᱟᱭ ᱜᱟᱞᱢᱟᱨᱟᱜ ᱠᱟᱱᱟ᱾ ᱛᱚ ᱫᱚᱥᱟᱨ ᱚᱱᱠᱟ ᱜᱮ ᱡᱷᱟᱲᱠᱷᱚᱸᱰ ᱨᱟᱡᱽ ᱵᱮᱱᱟᱣ ᱠᱟᱛᱮ ᱱᱤᱛ 23 ᱥᱟᱞ ᱦᱩᱭᱮᱱᱟ᱾ ᱜᱤᱫᱽᱨᱟᱹᱭ ᱡᱚᱱᱚᱢ ᱞᱮᱱᱠᱷᱟᱱ 22-23 ᱥᱟᱞ ᱛᱮᱫᱚ ᱡᱟᱣᱟᱱᱚᱜᱼᱟ᱾ ᱱᱤᱛ ᱦᱟᱹᱵᱤᱡ ᱱᱚᱣᱟ ᱨᱟᱡᱽ ᱨᱮ ᱥᱛᱷᱟᱱᱤᱭᱚ ᱱᱤᱛᱤ ᱜᱮ ᱵᱟᱹᱱᱩᱜ᱾ ᱥᱛᱷᱟᱱᱤᱭᱚ ᱢᱟᱱᱮ ᱚᱠᱚᱭ ᱠᱚᱫᱚ ᱠᱷᱩᱴᱠᱟᱹᱴᱤ ᱦᱚᱲ, ᱚᱠᱚᱭ ᱠᱚ ᱱᱚᱰᱮ ᱢᱟᱲᱟᱝ ᱱᱚᱠᱨᱤ ᱧᱟᱢ ᱫᱚᱨᱠᱟᱨ, ᱴᱷᱤᱠᱟᱹᱫᱟᱨᱤ ᱧᱟᱢ ᱫᱚᱨᱠᱟᱨ, ᱫᱚᱠᱟᱱᱫᱟᱨᱤ ᱧᱟᱢ ᱫᱚᱨᱠᱟᱨ, ᱥᱠᱩᱞ ᱠᱚᱞᱮᱡᱽ ᱨᱮ ᱵᱷᱚᱨᱛᱤᱜ ᱫᱚᱨᱠᱟᱨ᱾ ᱡᱮᱛᱮ ᱨᱟᱡᱽ ᱨᱮ ᱱᱤᱭᱚᱢ ᱢᱮᱱᱟᱜᱼᱟ᱾ ᱵᱟᱝᱜᱟᱞ ᱨᱮᱢ ᱥᱮᱱᱚᱜᱼᱟ, ᱛᱩᱢᱤ ᱵᱟᱝᱞᱟ ᱵᱷᱟᱥᱟ ᱡᱟᱱᱚ ᱠᱤ ᱱᱟᱭ? ᱳᱰᱤᱥᱟᱢ ᱥᱮᱱᱟ, ᱠᱚᱬ ᱛᱩᱢᱚᱨ ᱱᱟᱢᱚ? ᱛᱚᱢᱮ ᱠᱚᱸᱴᱷᱨᱩ ᱟᱥᱤᱪᱚ? ᱟᱢ ᱛᱚ ᱳᱰᱤᱭᱟ ᱡᱟᱱᱛᱟᱱᱤ, ᱯᱚᱲᱟᱣ ᱯᱚᱲᱟᱣ ᱢᱮᱛᱟᱢᱟ᱾ ᱵᱟᱝᱜᱟᱞᱤ ᱞᱟᱜᱟ ᱢᱮᱭᱟ᱾ ᱟᱨ ᱱᱚᱰᱮ ᱫᱚ ᱮᱠᱷᱮᱱ ᱵᱟᱦᱟᱨ ᱨᱤᱱ ᱦᱚᱲ ᱠᱚ ᱵᱚᱞᱚᱱ ᱠᱟᱱᱟ, ᱜᱷᱩᱥ ᱠᱚ ᱮᱢᱮᱜᱼᱟ, ᱱᱚᱠᱨᱤ ᱠᱚ ᱦᱟᱛᱟᱣᱮᱜᱼᱟ᱾ ᱠᱟᱨᱚᱱ ᱱᱚᱰᱮ ᱚᱠᱚᱭ ᱠᱚ ᱠᱟᱱᱟ ᱠᱚ ᱱᱚᱰᱮᱱ ᱠᱚ, ᱚᱱᱟ ᱨᱮᱭᱟᱜ ᱱᱤᱭᱚᱢ ᱜᱮ ᱵᱟᱹᱱᱩᱜᱼᱟ᱾ ᱟᱨᱟᱠᱪᱷᱟᱱ ᱱᱤᱛᱤ ᱦᱚᱸ ᱴᱷᱤᱠ ᱵᱟᱹᱱᱩᱜᱼᱟ, ᱱᱤᱭᱳᱡᱚᱱ ᱱᱤᱛᱤ ᱦᱚᱸ ᱵᱟᱹᱱᱩᱜᱼᱟ᱾ ᱟᱫᱚ ᱱᱚᱣᱟ ᱫᱚ ᱞᱟᱢᱴᱟᱨ ᱨᱟᱡᱽ, ᱢᱟᱱᱮ ᱚᱲᱟᱜ ᱫᱚ ᱢᱮᱱᱟᱜᱼᱟ, ᱫᱩᱣᱟᱹᱨ ᱟᱨ ᱡᱷᱚᱨᱠᱟ ᱵᱟᱹᱱᱩᱜᱼᱟ᱾ ᱤᱱᱟᱹᱠᱷᱟᱱ ᱧᱤᱫᱟᱹ ᱡᱟᱦᱟᱸᱭ ᱜᱮ ᱵᱚᱞᱚᱱᱟᱭ ᱪᱮ ᱵᱟᱝ? ᱛᱚ ᱱᱚᱣᱟ ᱨᱟᱡᱽ ᱫᱚ ᱵᱷᱩᱜᱟᱹᱜ ᱜᱮᱭᱟ, ᱡᱮᱛᱮ ᱠᱚ ᱵᱚᱞᱚᱱ ᱠᱟᱱᱟ᱾ ᱟᱨ ᱟᱵᱚᱨᱤᱱ ᱜᱮ ᱢᱩᱠᱷᱭᱚᱢᱚᱱᱛᱨᱤ, ᱪᱟᱦᱮ ᱵᱟᱵᱩᱞᱟᱞ ᱢᱟᱨᱟᱱᱰᱤ, ᱟᱨᱡᱩᱱ ᱢᱩᱱᱰᱟ, ᱢᱟᱫᱷᱩ ᱠᱚᱲᱟ, ᱮᱢᱟᱱ ᱛᱮᱱ ᱟᱵᱚᱨᱤᱱ ᱜᱮ, ᱥᱤᱵᱩ ᱥᱚᱨᱮᱱ, ᱞᱮᱠᱤᱱ ᱱᱤᱭᱚᱢ ᱵᱟᱠᱚ ᱵᱮᱱᱟᱣᱮᱫᱼᱟ᱾ ᱛᱚ ᱚᱞ ᱯᱟᱲᱦᱟᱣ ᱠᱟᱛᱮ ᱜᱤᱫᱽᱨᱟᱹ ᱱᱚᱠᱨᱤ ᱚᱠᱟ ᱠᱷᱚᱡ ᱠᱚ ᱧᱟᱢᱟ? ᱚᱱᱠᱟᱜᱮ CNT SPT ᱠᱟᱹᱱᱩᱱ ᱦᱚᱸ ᱱᱩᱠᱩ ᱟᱵᱚᱨᱤᱱ ᱱᱮᱛᱟ ᱜᱮᱠᱚ ᱨᱟᱹᱯᱩᱫᱮᱜᱼᱟ᱾ 3 ᱱᱚᱵᱷᱮᱢᱵᱚᱨ 2016 ᱥᱟᱞ ᱨᱮ ᱴᱨᱟᱭᱵᱟᱞ ᱮᱰᱵᱟᱭᱡᱟᱨᱤ ᱠᱟᱣᱩᱱᱥᱤᱞ, ᱢᱟᱱᱮ ᱪᱷᱚᱴᱟ ᱟᱥᱮᱢᱵᱞᱤ ᱨᱮ 20 ᱦᱚᱲ ᱠᱚ ᱛᱟᱦᱮᱱᱟ, 15 ᱫᱚ ᱟᱹᱫᱤᱵᱟᱹᱥᱤ MLA ᱜᱮ, ᱡᱮᱛᱮ ᱯᱟᱨᱴᱤ ᱨᱤᱱ, ᱩᱱᱠᱩ ᱡᱮᱛᱮ ᱠᱚ ᱥᱟᱭᱤᱱ ᱠᱮᱜᱼᱟ CNT SPT ᱠᱟᱹᱱᱩᱱ ᱠᱚ ᱪᱷᱮᱫᱟ ᱠᱟᱨ ᱫᱚ᱾ ᱪᱷᱮᱫᱟ ᱠᱟᱫᱟ ᱠᱚ, ᱵᱷᱩᱜᱟᱹᱜ ᱠᱟᱫᱟ ᱠᱚ᱾ ᱤᱧ ᱡᱷᱟᱲᱠᱷᱚᱸᱰ ᱦᱟᱭᱠᱳᱨᱴ ᱨᱤᱧ ᱠᱮᱥ ᱠᱮᱜ ᱟᱹᱧ, ᱦᱟᱨᱟᱣ ᱠᱮᱫ ᱠᱚᱣᱟ ᱱᱩᱠᱩ᱾ ᱟᱨ 25 ᱡᱟᱱᱩᱣᱟᱨᱤ 2012 ᱨᱮ ᱯᱷᱟᱭᱥᱞᱟ ᱦᱮᱡ ᱮᱱᱟ, ᱥᱟᱞᱠᱷᱟᱱ ᱢᱩᱨᱢᱩ ᱵᱷᱟᱨᱥᱮᱥ ᱡᱷᱟᱲᱠᱷᱚᱸᱰ ᱥᱚᱨᱠᱟᱨ᱾ ᱯᱟᱹᱰᱩ ᱠᱮᱫᱮᱭᱟᱹᱧ ᱥᱚᱨᱠᱟᱨ, ᱵᱟᱠᱷᱟᱱ ᱫᱚ ᱵᱷᱩᱜᱟᱹᱜ ᱠᱚᱜᱼᱟ, ᱡᱮᱛᱮ ᱠᱚ ᱨᱮᱡ ᱠᱮᱫ ᱵᱚᱱ᱾ ᱟᱨᱦᱚᱸ ᱚᱱᱟ ᱛᱟᱭᱚᱢ, ᱢᱟᱱᱮ ᱚᱱᱟ ᱢᱟᱲᱟᱝ, ᱱᱚᱣᱟ ᱢᱟ ᱟᱨᱡᱩᱱ ᱢᱩᱱᱰᱟ ᱢᱩᱠᱷᱭᱚᱢᱚᱱᱛᱨᱤ ᱡᱚᱦᱚᱜᱟᱜ ᱢᱟᱢᱞᱟ ᱠᱟᱱᱟ᱾ 25 ᱡᱟᱱᱩᱣᱟᱨᱤ 2012 ᱡᱟᱦᱟᱸᱧ ᱯᱟᱹᱰᱩ ᱠᱮᱫ ᱠᱚᱣᱟ, ᱟᱨᱡᱩᱱ ᱢᱩᱱᱰᱟ ᱢᱩᱠᱷᱭᱚᱢᱚᱱᱛᱨᱤ ᱛᱟᱦᱮᱸ ᱠᱟᱱᱟᱭ, ᱩᱯ ᱢᱩᱠᱷᱭᱚᱢᱚᱱᱛᱨᱤ ᱦᱮᱢᱚᱱᱛ ᱥᱚᱨᱮᱱ ᱟᱨ ᱩᱱᱤ ᱢᱟᱦᱛᱚ, ᱥᱩᱫᱮᱥ ᱢᱟᱦᱛᱚ, ᱟᱨ ᱥᱴᱤᱭᱟᱨᱤᱝ ᱠᱚᱢᱤᱴᱤ ᱪᱮᱭᱟᱨᱢᱮᱱ ᱥᱤᱵᱩ ᱥᱚᱨᱮᱱ᱾ ᱩᱱ ᱡᱚᱦᱚᱜ ᱤᱧ ᱯᱟᱹᱰᱩ ᱠᱮᱫ ᱠᱚᱣᱟ᱾ ᱯᱷᱤᱨ ᱱᱩᱭ ᱦᱮᱡ ᱮᱱᱟᱭ ᱨᱟᱜᱷᱩᱣᱟᱨ ᱫᱟᱥ, 3 ᱱᱚᱵᱷᱮᱢᱵᱚᱨ 16 ᱨᱮ ᱯᱟᱥ ᱠᱮᱜᱼᱟ TAC ᱨᱮ, 23 ᱱᱚᱵᱷᱮᱢᱵᱚᱨ 2016 ᱨᱮ ᱵᱤᱫᱷᱟᱱ ᱥᱚᱵᱷᱟ ᱨᱮ ᱠᱤ CNT SPT ᱠᱟᱹᱱᱩᱱ ᱠᱚ ᱯᱷᱤᱨ ᱵᱷᱩᱜᱟᱹᱜ ᱠᱟᱨᱚ᱾ ᱟᱨ TAC ᱣᱟᱞᱟ ᱟᱵᱚᱨᱮᱱ MLA ᱦᱚᱸᱠᱚ ᱢᱮᱱᱟ, ᱦᱚᱸ ᱵᱷᱩᱜᱟᱹᱜᱟᱞᱮ᱾ ᱯᱷᱤᱨ ᱤᱧ ᱦᱟᱭᱠᱳᱨᱴ ᱨᱤᱧ ᱠᱮᱥ ᱠᱮᱜᱼᱟ ᱟᱨᱤᱧ ᱯᱟᱹᱰᱩ ᱠᱮᱫ ᱠᱚᱣᱟ᱾ ᱛᱚ ᱢᱮᱱ ᱨᱮᱭᱟᱜ ᱫᱚ ᱟᱵᱚᱨᱮᱱ MLA ᱜᱮ ᱠᱩᱬᱵᱤ ᱠᱚ ᱟᱹᱫᱤᱵᱟᱹᱥᱤᱭᱮᱫ ᱠᱚᱣᱟ, ᱟᱵᱚᱨᱮᱱ ᱟᱹᱫᱤᱵᱟᱹᱥᱤ MLA MP ᱜᱮ ᱟᱵᱚᱣᱟᱜ ᱦᱟᱥᱟ ᱠᱚ ᱵᱷᱩᱜᱟᱹᱜᱮᱜᱼᱟ, ᱟᱵᱚᱨᱮᱱ ᱟᱹᱫᱤᱵᱟᱹᱥᱤ MLA MP ᱜᱮ ᱟᱵᱚᱨᱮᱱ ᱚᱞᱚᱜ ᱯᱟᱲᱦᱟᱜ ᱜᱤᱫᱽᱨᱟᱹ ᱠᱚᱣᱟᱜ ᱱᱚᱠᱨᱤ ᱵᱟᱠᱚ ᱮᱢᱮᱜᱼᱟ᱾ ᱤᱱᱟᱹ ᱛᱟᱭᱚᱢ ᱵᱷᱟᱥᱟ ᱢᱟ ᱟᱵᱚᱣᱟᱜ ᱵᱟᱠᱚ ᱞᱟᱹᱜᱩᱭᱮᱫ ᱱᱩᱠᱩ ᱜᱮ, ᱫᱷᱚᱨᱚᱢ ᱦᱚᱸ ᱵᱟᱠᱚ ᱞᱟᱹᱜᱩᱭᱮᱜᱼᱟ᱾ ᱟᱨ ᱟᱹᱫᱤᱵᱟᱹᱥᱤ ᱪᱮᱫ ᱠᱚ ᱪᱮᱠᱟᱭᱟ? ᱠᱷᱟᱹᱞᱤ ᱦᱟᱺᱰᱤ ᱠᱚ ᱮᱢᱟ ᱵᱚᱣᱟ, ᱵᱟᱠᱷᱟᱱ ᱯᱷᱩᱴᱵᱚᱞ ᱢᱮᱪ, ᱯᱨᱟᱭᱤᱡᱽ᱾ ᱟᱫᱚ ᱤᱧᱟᱹᱜ ᱢᱮᱱ ᱨᱮᱭᱟᱜ ᱟᱯᱮ ᱵᱩᱡᱷᱟᱹᱣ ᱯᱮ, ᱟᱵᱚ ᱠᱚ ᱡᱮᱛᱮ ᱦᱚᱲ ᱜᱮ ᱡᱟᱦᱟᱸ ᱵᱟᱝ ᱡᱟᱦᱟᱸ ᱯᱟᱨᱴᱤ ᱥᱟᱞᱟᱜ ᱥᱟᱹᱜᱟᱹᱭ ᱵᱚ ᱛᱚᱞ ᱟᱠᱟᱫ ᱜᱮᱭᱟ᱾ ᱵᱷᱳᱴ ᱠᱚ ᱦᱤᱡᱩᱜ ᱠᱷᱟᱱ ᱜᱚᱲᱚ ᱦᱩᱭᱩᱜ ᱠᱟᱱ ᱜᱮᱭᱟ᱾ ᱞᱮᱠᱤᱱ ᱤᱧ ᱱᱚᱣᱟ ᱟᱯᱮ ᱵᱩᱡᱷᱟᱹᱣ ᱥᱟᱱᱟᱧ ᱠᱟᱱᱟ, ᱯᱷᱤᱨ ᱱᱟᱦᱟᱜ ᱵᱷᱳᱴ ᱦᱤᱡᱩᱜᱼᱟ 2024 ᱨᱮ, ᱡᱟᱦᱟᱸ ᱯᱟᱨᱴᱤ ᱜᱮ ᱫᱟᱲᱮ, ᱟᱹᱫᱤᱵᱟᱹᱥᱤ ᱫᱚᱭ ᱯᱟᱹᱰᱩᱜ ᱜᱮᱭᱟ᱾ ᱱᱚᱣᱟ ᱠᱟᱛᱷᱟ ᱥᱟᱹᱨᱤ ᱜᱮᱭᱟ ᱪᱮ ᱵᱟᱝ? ᱡᱷᱟᱲᱠᱷᱚᱸᱰ ᱨᱮᱦᱚᱸ ᱛᱚ ᱵᱤᱡᱮᱯᱤ ᱟᱹᱰᱤ ᱫᱷᱟᱣ ᱥᱚᱨᱠᱟᱨ ᱠᱮᱜᱼᱟ, ᱡᱮᱮᱢᱮᱢ ᱵᱟᱯ ᱵᱮᱴᱟ ᱢᱚᱬᱮ ᱫᱷᱟᱣ ᱠᱤᱱ ᱥᱤᱮᱢ ᱮᱱᱟ, ᱞᱮᱠᱤᱱ ᱟᱹᱫᱤᱵᱟᱹᱥᱤ ᱫᱚ ᱪᱟᱯᱚ ᱡᱩᱲᱩ, ᱟᱢᱲᱟ ᱪᱚᱯᱚᱡ ᱢᱮ᱾ ᱛᱚ ᱡᱟᱦᱟᱸ ᱯᱟᱨᱴᱤ ᱜᱮ ᱫᱟᱲᱮ, ᱡᱮᱛᱮ ᱯᱟᱨᱴᱤ ᱢᱟᱹᱞᱤᱠ ᱫᱚ ᱫᱤᱠᱩ ᱜᱮ, ᱯᱩᱸᱡᱤᱯᱟᱹᱛᱤ, ᱟᱨ ᱟᱵᱚ ᱫᱚ ᱦᱟᱺᱰᱤ ᱟᱨ ᱟᱢᱲᱟ ᱴᱚᱴᱮ᱾ ᱛᱚ ᱱᱤᱛ ᱫᱚ ᱤᱧ ᱱᱚᱣᱟᱧ ᱵᱤᱪᱟᱹᱨ ᱧᱟᱢ ᱠᱮᱜᱼᱟ, ᱟᱨ ᱚᱱᱟᱜᱮ ᱟᱯᱮ ᱠᱚᱧ ᱵᱩᱡᱷᱟᱹᱣᱮᱫ ᱯᱮᱭᱟ, ᱞᱤᱰᱟᱨᱥ ᱠᱚ ᱠᱟᱱᱟ ᱯᱮ᱾ हम लोग अभी पार्टी और वोट का बात करेंगे तो समाज नहीं बचेगा। इस बार समाज का बात किया जाए। कोई ना कोई जीतेगा, जीतने दो ना, लेकिन तुम तो हारना निश्चित है ना। इसलिए समाज को जिताना है तो हम लोग को पार्टी और वोट के पीछे जाना नहीं चाहिए अभी के लिए। हाँ, कोई पार्टी साथ देगा तो हम लोग साथ देंगे। यदि बीजेपी पार्टी बोलेगा सरना धर्म कोड दे रहे हैं तो हम लोग भी वोट देंगे। कांग्रेस पार्टी बोलेगा हम पक्का देंगे, अभी पार्लियामेंट में बात उठाएंगे, अगला चुनाव में जीतेंगे, हम सरकार बनाएंगे तो सरना धर्म कोड देंगे, तो कांग्रेस को साथ देंगे। लेकिन ᱱᱤᱛ ᱢᱟ ᱚᱠᱚᱭ ᱦᱚᱸ ᱵᱟᱠᱚ ᱢᱮᱱᱮᱜᱼᱟ᱾ तो कोई पार्टी आदिवासी का बात करेगा तो हम उसको साथ देंगे, नहीं तो मरने के लिए कितना बार साथ देंगे? देश आजाद हुआ 75 साल हो गया। ᱢᱟᱲᱟᱝ ᱟᱹᱫᱤᱵᱟᱹᱥᱤ ᱫᱷᱚᱨᱚᱢ ᱨᱮᱭᱟᱜ ᱠᱚᱞᱟᱢ ᱠᱳᱰ ᱛᱟᱦᱮᱸ ᱠᱟᱱᱟ 1951 तक। कांग्रेस पार्टी का सरकार आया, उसको हटा दिया। अब बीजेपी बोलता है जोर जबरदस्त से सब आदिवासी को हिंदू बनाएंगे। ᱛᱚ ᱠᱚᱝᱜᱨᱮᱥ ᱢᱤᱫ ᱫᱷᱟᱣ ᱮ ᱮᱲᱮ ᱠᱮᱫ ᱵᱚ, ᱟᱵᱚᱣᱟᱜ ᱫᱷᱚᱨᱚᱢ ᱠᱚᱞᱟᱢ ᱠᱳᱰ ᱮ ᱚᱪᱚᱜ ᱠᱟᱫᱟ ᱥᱟᱨᱱᱟ ᱫᱷᱚᱨᱚᱢ ᱨᱮᱭᱟᱜ᱾ ᱱᱤᱛ ᱵᱤᱡᱮᱯᱤ ᱢᱮᱱᱮᱜᱼᱟ सरना धर्म नहीं देंगे, सब हिंदू बन जाओ, हम स्टाम्प मार देंगे। ᱢᱟᱱᱮ ᱱᱟᱹᱭ ᱦᱚᱸ ᱮᱲᱮ, ᱱᱟᱹᱭ ᱦᱚᱸ ᱮᱲᱮ᱾ ᱛᱚ 75 ᱥᱟᱞ ᱢᱟᱨᱟᱝ ᱯᱟᱨᱴᱤ ᱢᱟ ᱠᱚᱝᱜᱨᱮᱥ ᱟᱨ ᱵᱤᱡᱮᱯᱤ ᱜᱮ ᱥᱮ᱾ ᱛᱚ ᱵᱟᱱᱟᱨ ᱠᱤᱱ ᱮᱲᱮ ᱠᱟᱱᱟ᱾ ᱤᱱᱟᱹᱠᱷᱟᱱ ᱡᱷᱟᱲᱠᱷᱚᱸᱰ ᱨᱮ ᱡᱟᱦᱟᱸᱭ ᱜᱮᱵᱚ ᱵᱷᱳᱴᱟᱭ, ᱢᱤᱫ ᱥᱮᱫ ᱵᱤᱡᱮᱯᱤ ᱢᱮᱱᱟᱭᱟ ᱟᱨ ᱢᱤᱫ ᱥᱮᱫ ᱡᱮᱮᱢᱮᱢ ᱟᱨ ᱠᱚᱝᱜᱨᱮᱥ᱾ ᱛᱚ ᱵᱟᱱᱟᱨᱟᱜ ᱤᱛᱤᱦᱟᱥ ᱢᱟ 75 ᱥᱟᱞ ᱨᱮᱭᱟᱜ ᱢᱮᱱᱟᱜᱼᱟ᱾ ᱡᱷᱟᱲᱠᱷᱚᱸᱰ ᱨᱮᱭᱟᱜ ᱤᱛᱤᱦᱟᱥ ᱦᱚᱸ ᱱᱚᱣᱟ ᱜᱮ᱾ ᱱᱩᱠᱩ ᱡᱮᱛᱮ ᱯᱟᱨᱴᱤ ᱥᱚᱨᱠᱟᱨ ᱠᱚ ᱵᱮᱱᱟᱣ ᱠᱮᱜᱼᱟ, ᱱᱤᱛ ᱦᱟᱹᱵᱤᱡ ᱥᱛᱷᱟᱱᱤᱭ ᱱᱤᱛᱤ ᱵᱟᱠᱚ ᱵᱮᱱᱟᱣ ᱞᱟᱜᱼᱟ᱾ ᱱᱤᱛ ᱦᱟᱹᱵᱤᱡ ᱟᱵᱚᱣᱟᱜ ᱵᱷᱟᱥᱟ ᱨᱟᱡᱽ ᱵᱷᱟᱥᱟ ᱵᱟᱠᱚ ᱵᱮᱱᱟᱣ ᱞᱟᱜᱼᱟ᱾ CNT SPT ᱠᱟᱹᱱᱩᱱ ᱵᱟᱠᱚ ᱞᱟᱹᱜᱩ ᱞᱟᱜᱼᱟ᱾ ᱥᱟᱨᱱᱟ ᱫᱷᱚᱨᱚᱢ ᱠᱳᱰ ᱮᱲᱮ ᱮᱲᱮ ᱠᱚ ᱴᱷᱮᱞᱟᱣᱮᱜᱼᱟ᱾ ᱛᱚ ᱠᱩᱬᱵᱤ ᱦᱚᱸ ᱱᱩᱠᱩ ᱜᱮᱠᱚ ᱞᱟᱦᱟᱭᱮᱫ ᱠᱚᱣᱟ ᱟᱵᱚ ᱜᱚᱜᱚᱡ ᱞᱟᱹᱜᱤᱫ᱾ ᱛᱚ ᱱᱩᱠᱩ ᱟᱵᱚ ᱜᱚᱜᱚᱡ ᱠᱚ ᱱᱮᱛᱟ ᱟᱨ ᱯᱟᱨᱴᱤ ᱱᱤᱛ ᱫᱚ ᱵᱟᱹᱜᱤᱭᱟᱠᱚ ᱦᱩᱭᱩᱜᱼᱟ᱾ ᱩᱱᱠᱩ ᱦᱟᱹᱢᱵᱩᱫ ᱵᱚᱫᱚᱞ ᱱᱤᱛ ᱫᱚ ᱥᱚᱢᱟᱡᱽ ᱵᱚ ᱦᱟᱹᱢᱵᱩᱫᱟ᱾ ᱪᱮᱫ ᱯᱮ ᱢᱮᱱᱮᱜᱼᱟ, ᱴᱷᱤᱠᱚᱜᱼᱟ ᱪᱮ ᱵᱟᱝ? ᱟᱫᱚ ᱱᱚᱣᱟ ᱠᱟᱛᱷᱟ ᱜᱮ ᱟᱯᱮ ᱵᱤᱪᱟᱹᱨ ᱯᱮ, ᱵᱟᱠᱷᱟᱱ ᱚᱠᱟ ᱥᱮᱫ ᱱᱟᱦᱟᱜ ᱟᱨᱦᱚᱸ ᱫᱮᱞᱟᱭᱟ ᱢᱤᱫ ᱴᱤᱱᱟᱹ ᱟᱨ ᱰᱟᱝᱨᱟ ᱡᱤᱞ, ᱥᱩᱠᱨᱤ ᱡᱤᱞ᱾ ᱟᱫᱚ ᱚᱱᱟ ᱠᱚ ᱟᱵᱚ ᱛᱮᱦᱚᱸ ᱵᱚ ᱡᱚᱢ ᱧᱩᱭᱮᱫ ᱜᱮᱭᱟ᱾ ᱥᱚᱢᱟᱡᱽ ᱵᱚ ᱟᱹᱠᱷᱨᱤᱧᱮᱫ ᱫᱚ ᱱᱚᱣᱟ ᱦᱟᱺᱰᱤ ᱯᱟᱹᱨᱣᱟᱹ ᱟᱨ ᱡᱤᱞ ᱛᱮ᱾ ᱛᱚ ᱤᱧ ᱱᱚᱝᱠᱟᱧ ᱢᱮᱱᱟ, ᱥᱟᱞᱠᱷᱟᱱ ᱢᱩᱨᱢᱩ ᱟᱨ ᱟᱯᱮ ᱠᱚ, ᱟᱵᱚ ᱵᱚ ᱯᱷᱟᱭᱥᱞᱟ ᱞᱮᱠᱷᱟᱱ ᱱᱚᱣᱟ ᱯᱷᱟᱭᱥᱞᱟ ᱯᱟᱥᱱᱟᱜ ᱤᱧ ᱞᱟᱹᱭ ᱟᱯᱮ ᱠᱟᱱᱟ᱾ ᱱᱤᱛ ᱜᱚᱴᱟ ᱫᱤᱥᱚᱢ ᱠᱚ ᱪᱟᱨᱪᱟᱭᱟ, ᱮᱠ ᱴᱷᱩ ᱥᱟᱞᱠᱷᱟᱱ ᱢᱩᱨᱢᱩ ᱠᱟᱢ ᱥᱮ ᱠᱟᱢ ᱦᱟᱭ, ᱮ ᱵᱚᱞᱛᱟ ᱦᱟᱭ᱾ ᱱᱚᱜᱼᱚᱭ ᱦᱟᱹᱞᱤ ᱨᱮᱜᱮ ᱩᱲᱤᱥᱥᱟ ᱥᱚᱨᱠᱟᱨᱮ ᱯᱟᱥ ᱞᱟᱜᱼᱟ, ᱥᱟᱵ ᱟᱹᱫᱤᱵᱟᱹᱥᱤ ᱠᱟ ᱡᱟᱢᱤᱱ ᱠᱳᱭ ᱵᱷᱤ ᱞᱮ ᱥᱟᱠᱛᱟ ᱦᱟᱭ᱾ ᱡᱷᱟᱲᱠᱷᱚᱸᱰ ᱥᱚᱨᱠᱟᱨ ᱦᱚᱸᱭ ᱯᱟᱥ ᱟᱠᱟᱫ 16 ᱱᱚᱵᱷᱮᱢᱵᱚᱨ ᱴᱨᱟᱭᱵᱟᱞ ᱮᱰᱵᱟᱭᱡᱟᱨᱤ ᱠᱟᱣᱩᱱᱥᱤᱞ ᱨᱮ, ᱡᱮ ᱟᱹᱫᱤᱵᱟᱹᱥᱤ ᱠᱟ ᱡᱟᱢᱤᱱ ᱠᱚ ᱮᱭᱥᱟ ᱣᱮᱭᱥᱟ ᱠᱟᱨᱠᱮ ᱪᱷᱮᱫᱟ ᱠᱟᱨ ᱫᱮᱸᱜᱮ᱾ ᱵᱟᱱᱟᱨ ᱠᱷᱤᱞᱟᱯ ᱨᱮ ᱨᱟᱥᱴᱨᱚᱯᱚᱛᱤ ᱪᱤᱴᱷᱤᱧ ᱚᱞ ᱟᱫ ᱛᱮᱭᱟ, ᱯᱮᱯᱟᱨ ᱠᱚᱨᱮ ᱪᱷᱟᱯᱟᱭᱮᱱᱟ, ᱯᱩᱨᱟᱹ ᱤᱝᱞᱤᱥ ᱯᱮᱯᱟᱨ ᱠᱚᱨᱮ᱾ ᱛᱚ ᱥᱟᱞᱠᱷᱟᱱ ᱢᱩᱨᱢᱩ ᱦᱟᱭ, ᱟᱨᱚ ᱛᱮᱦᱮᱧ ᱱᱚᱰᱮ ᱟᱫᱷᱟ ᱜᱷᱚᱱᱴᱟᱧ ᱞᱮᱴ ᱮᱱᱟ᱾ ᱥᱮᱛᱟᱜ ᱠᱷᱚᱱ ᱢᱤᱫᱴᱟᱝ ᱡᱤᱱᱤᱥᱤᱧ ᱚᱞ ᱠᱟᱱ ᱛᱟᱦᱮᱸᱫ, ᱵᱟᱨᱤᱯᱟᱫᱟ ᱨᱮ ᱫᱨᱚᱯᱚᱫᱤ ᱢᱩᱨᱢᱩ ᱨᱟᱥᱴᱨᱚᱯᱚᱛᱤ ᱦᱮᱡ ᱞᱮᱱᱟᱭ, ᱚᱱᱚᱞᱤᱭᱟᱹ ᱠᱚᱠᱚ ᱡᱟᱣᱨᱟ ᱞᱮᱱᱟ, ᱟᱹᱰᱤᱜᱟᱱ ᱢᱚᱱᱛᱨᱤ ᱠᱚ, ᱵᱩᱫᱽᱫᱷᱤᱡᱤᱵᱤ, ᱟᱨ ᱟᱵᱚ ᱜᱚᱜᱚᱡ ᱨᱮᱭᱟᱜ ᱜᱮᱠᱚ ᱯᱷᱟᱭᱥᱞᱟ ᱦᱚᱴᱚ ᱠᱟᱫᱟ᱾ ᱚᱱᱟ ᱠᱷᱤᱞᱟᱯ ᱨᱮ ᱜᱟᱯᱟ ᱟᱯᱮ ᱦᱚᱸ ᱱᱚᱰᱮ ᱯᱮ ᱫᱟᱲᱮᱭᱟᱜ ᱠᱷᱟᱱ, ᱜᱟᱯᱟ ᱫᱚ ᱥᱚᱝᱵᱤᱫᱷᱟᱱ ᱫᱤᱵᱚᱥ ᱠᱟᱱᱟ᱾ 26 ᱱᱚᱵᱷᱮᱢᱵᱚᱨ 1949, 1949 ᱨᱮ ᱵᱷᱟᱨᱚᱛ ᱨᱮᱭᱟᱜ ᱥᱚᱝᱵᱤᱫᱷᱟᱱ ᱠᱚ ᱯᱟᱥ ᱠᱮᱜᱼᱟ, ᱵᱮᱱᱟᱣ ᱠᱚ᱾ ᱟᱨ ᱚᱱᱟ ᱵᱷᱟᱨᱚᱛ ᱨᱮᱭᱟᱜ ᱥᱚᱝᱵᱤᱫᱷᱟᱱ 26 ᱡᱟᱱᱩᱣᱟᱨᱤ 1950 ᱨᱮ ᱞᱟᱹᱜᱩᱭᱮᱱᱟ᱾ ᱯᱟᱥ ᱮᱱᱟ 26 ᱱᱚᱵᱷᱮᱢᱵᱚᱨ 1949 ᱨᱮ, ᱞᱟᱹᱜᱩᱭᱮᱱᱟ 26 ᱡᱟᱱᱩᱣᱟᱨᱤ 1950 ᱨᱮ᱾ ᱟᱫᱚ ᱚᱱᱟ ᱞᱟᱹᱜᱤᱫ ᱛᱮ ᱢᱤᱫᱴᱟᱝ ᱰᱨᱟᱯᱷᱴ ᱤᱧ ᱵᱮᱱᱟᱣ ᱠᱮᱜᱼᱟ, ᱡᱮ ᱫᱨᱚᱯᱚᱫᱤ ᱢᱩᱨᱢᱩ ᱦᱚᱸᱭ ᱦᱮᱡ ᱮᱱᱟ, ᱚᱱᱚᱞᱤᱭᱟᱹ ᱠᱚ ᱦᱮᱡ ᱮᱱᱟ, ᱢᱟᱹᱡᱷᱤ ᱯᱟᱨᱜᱟᱱᱟ ᱢᱟᱦᱟᱞ, ᱟᱨ ᱡᱮᱛᱮ ᱮᱠ ᱫᱩᱥᱨᱮ ᱠᱚ ᱛᱟᱨᱤᱯ ᱠᱤᱭᱟ᱾ तो ये लोग तो संविधान लागू करने वाला नहीं है, ठगने वाला। तो विरोध करना चाहिए कि नहीं? चाहे राष्ट्रपति हो या माझी परगना हो या ओनोलिया हो, यदि समाज का बात नहीं करेगा तो विरोध करना जरूरी है। ᱟᱨ ᱵᱟᱵᱚ ᱵᱤᱨᱳᱫᱷ ᱛᱮᱜᱮ ᱚᱦᱚ ᱵᱟᱝ ᱭᱟ, ᱦᱮᱡ ᱞᱮᱱᱟ ᱠᱚ, ᱟᱹᱰᱤ ᱡᱚᱢ ᱠᱚᱠᱚ ᱮᱢᱟᱫ ᱠᱚᱣᱟ, ᱟᱹᱰᱤ ᱥᱚᱠᱛᱚ ᱞᱮ ᱮᱱᱮᱡ ᱠᱮᱜᱼᱟ, ᱥᱟᱞᱟ ᱥᱚᱠᱛᱚ ᱡᱚᱢ ᱧᱟᱢ ᱮᱱᱟ᱾ ᱟᱨ ᱫᱨᱚᱯᱚᱫᱤ ᱥᱟᱞᱟᱜ ᱞᱮ ᱮᱱᱮᱡ ᱠᱮᱜᱼᱟ, ᱵᱟᱥ ᱚᱱᱟᱜᱮ ᱯᱟᱥ ᱮᱱᱟ᱾ ᱟᱨ ᱫᱷᱚᱨᱚᱢ ᱫᱚ, ᱵᱷᱟᱥᱟ ᱫᱚ, ᱚᱱᱟ ᱫᱚ ᱩᱞᱴᱟᱹ ᱯᱟᱞᱴᱟ ᱠᱚ ᱨᱚᱲ ᱦᱚᱴᱚ ᱠᱟᱫᱟ᱾ ᱛᱚ ᱠᱷैर, ᱤᱧᱟᱹᱜ ᱟᱯᱮ ᱠᱚ ᱞᱟᱹᱭ ᱨᱮᱭᱟᱜ, हम लोग को बचना है तो पहले, बचना माने एकता बनाना है, तो पहले पार्टी और वोट को गले लगाना अब छोड़ो। बहुत दिन लगाया हम लोग, अभी समाज को गले लगाओ। अभी बोलना होगा, हम लोग वोट पार्टी का बात नहीं करेंगे, अभी समाज पार्टी का बात करेंगे। वोट और पार्टी को बचाने की जगह अभी समाज को बचाने का बात करेंगे। और समाज कैसे बचेगा? हासा भाषा, जाति, धर्म, रोजगार बचाने से बचेगा और आदिवासी को एकता होने से बचेगा। ᱛᱚ ᱯᱟᱹᱦᱤᱞᱟ ᱟᱵᱚ ᱜᱚᱜᱚᱡ ᱠᱚᱫᱚ ᱟᱵᱚᱨᱤᱱ ᱟᱹᱫᱤᱵᱟᱹᱥᱤ MLA, MP ᱜᱮ᱾ ᱟᱨᱟᱜ ᱦᱟᱥᱟ ᱨᱮ ᱱᱩᱭ ᱥᱩᱱᱫᱚᱨ ᱵᱟᱱᱨᱟ ᱦᱚᱞᱟ ᱢᱟᱦᱫᱮᱨ ᱢᱤᱴᱤᱝ ᱦᱚᱪᱚ ᱞᱟᱜᱼᱟ᱾ ᱟᱛᱳ ᱨᱤᱱ ᱦᱚᱲ ᱠᱚ ᱡᱟᱣᱨᱟᱭᱮᱱᱟ ᱠᱚ, ᱢᱮᱱᱮᱜᱼᱟ, "ᱮ ᱥᱩᱠᱲᱮ ᱰᱩᱞᱤᱫ ᱠᱚ ᱚᱴᱟᱝᱚᱜ ᱛᱟᱱᱟ, ᱢᱩᱱᱜᱟᱹ ᱟᱜ ᱚ ᱤᱥᱤᱱ ᱠᱟ ᱵᱟᱭᱩᱜ ᱛᱟᱱᱟ, ᱞᱤᱡᱟᱹ ᱠᱚ ᱦᱮᱸᱫᱮ ᱪᱟᱵᱟᱜ ᱛᱟᱱᱟ, ᱦᱚᱭᱚ ᱠᱚ ᱠᱟᱨᱟᱯ ᱪᱟᱵᱟᱭᱮᱱᱟ, ᱚᱸᱰᱚ ᱟᱞᱮ ᱥᱟᱵᱤᱱ ᱞᱮ ᱦᱮᱸᱫᱮ ᱪᱟᱵᱟᱜ ᱛᱟᱱᱟ, ᱜᱟᱰᱟ ᱨᱮᱭᱟᱜ ᱫᱟᱜ ᱱᱩᱣᱟᱹ ᱢᱩᱥᱠᱤᱞ ᱜᱮᱭᱟ, ᱡᱚᱵᱚᱨ ᱡᱚᱥᱛᱤ ᱦᱟᱥᱟ ᱠᱚ ᱨᱮᱡ ᱞᱮ ᱛᱟᱱᱟ, ᱱᱚᱠᱨᱤ ᱚᱠᱟ ᱠᱚ ᱮᱢᱮ ᱛᱟᱱᱟ, ᱯᱚᱭᱥᱟ ᱚᱠᱟ ᱜᱮ?" ᱛᱚ ᱱᱤ ᱨᱩᱱᱴᱟᱹ ᱣᱟᱞᱟ ᱥᱤᱨᱢᱮᱱᱴ ᱠᱳᱢᱯᱟᱱᱤ ᱦᱩᱭ ᱛᱟᱱᱟ ᱥᱟᱞᱟᱜ ᱮ ᱜᱚᱡ ᱠᱮᱫ ᱞᱮᱭᱟ᱾ ᱟᱞᱮᱭᱟᱜ ᱱᱮᱱ ᱪᱟᱥᱵᱟᱥ ᱠᱚ ᱚᱠᱟ ᱵᱟᱹᱭᱩᱜ᱾ ᱛᱟᱭᱚᱢ ᱟᱸᱡᱚᱢ ᱠᱮᱜ ᱟᱹᱧ ᱯᱩᱨᱟᱹ ᱡᱮᱛᱮ ᱦᱚᱲᱟᱜ ᱠᱟᱛᱷᱟᱧ ᱚᱞ ᱠᱮᱜᱼᱟ᱾ ᱛᱟᱭᱚᱢ ᱤᱧ ᱢᱮᱛᱟᱫ ᱠᱚᱣᱟ, "ᱟᱪᱪᱷᱟ, ᱱᱤ ᱨᱩᱱᱴᱟᱹ ᱫᱚ ᱟᱡᱛᱮ ᱦᱤᱡᱩᱜ ᱛᱟᱱᱟᱭ ᱪᱮ ᱥᱚᱨᱠᱟᱨ ᱦᱤᱡᱩᱜ ᱨᱮᱭᱟᱜ ᱚᱱᱩᱢᱚᱛᱤ ᱮᱢ ᱟᱠᱟᱫ ᱤᱭᱟᱹ? ᱟᱵᱚ ᱟᱹᱫᱤᱵᱟᱹᱥᱤ ᱜᱮ ᱢᱩᱠᱷᱭᱚᱢᱚᱱᱛᱨᱤ ᱦᱮᱢᱚᱱᱛ ᱥᱚᱨᱮᱱ, ᱟᱯᱮᱭᱟᱜ MLA Champai Soren ᱢᱚᱱᱛᱨᱤ, ᱱᱤᱠᱤᱱ ᱨᱩᱱᱴᱟᱹ ᱚᱱᱩᱢᱚᱛᱤ ᱠᱟᱠᱤᱱ ᱮᱢᱟᱭ ᱨᱮᱫᱚ ᱪᱤᱞᱤᱠᱟᱭ ᱵᱮᱴᱟᱱᱟ? DC, SP ᱪᱤᱞᱤᱠᱟᱛᱮ ᱱᱤᱠᱤᱱᱮ ᱦᱤᱡᱩᱜ ᱤᱨᱤᱭᱮ ᱨᱩᱱᱴᱟᱹ ᱠᱳᱢᱯᱟᱱᱤ?" ᱛᱚ ᱮᱢᱮᱞᱮ, ᱮᱢᱯᱤ, ᱢᱚᱱᱛᱨᱤ ᱠᱚᱜᱮ ᱪᱟ ᱱᱩᱠᱩ ᱠᱚ ᱟᱹᱣᱠᱩ ᱛᱟᱱᱟ, ᱟᱯᱮ ᱜᱚᱜᱚᱡ ᱞᱟᱹᱜᱤᱫ᱾ ᱮᱭᱟ, ᱮᱱᱠᱟ ᱜᱮ ᱟᱴᱠᱟᱨᱚᱜ ᱛᱟᱱᱟ ᱠᱚ᱾ ᱥᱟᱹᱨᱤ ᱠᱟᱛᱷᱟ ᱡᱮ ᱵᱟᱝ? ᱟᱫᱚᱧ ᱢᱮᱛᱟᱣ ᱠᱟᱱᱟ, ᱟᱵᱚᱨᱤᱱ ᱢᱚᱱᱛᱨᱤ, ᱢᱩᱠᱷᱭᱚᱢᱚᱱᱛᱨᱤ, ᱮᱢᱮᱞᱮ, ᱮᱢᱯᱤ, ᱢᱩᱠᱷᱤᱭᱟᱹ ᱠᱚᱜᱮ ᱛᱚᱠᱚ ᱜᱚᱡ ᱵᱚᱱ ᱠᱟᱱᱟ᱾ ᱢᱮᱱᱟ ᱠᱚ, ᱦᱳᱭ, ᱚᱱᱟ ᱫᱚ ᱴᱷᱤᱠ ᱜᱮᱭᱟ᱾ ᱟᱫᱚ ᱜᱚᱜᱚᱡ ᱠᱚᱜᱮ ᱵᱷᱳᱴ ᱵᱚ ᱮᱢᱟ ᱠᱚ ᱠᱟᱱᱟ, ᱦᱟᱺᱰᱤ ᱠᱚ ᱮᱢᱚᱜ ᱠᱟᱱᱛᱮ, ᱡᱮᱛᱮ ᱵᱚ ᱜᱚᱡ ᱪᱟᱵᱟᱜᱼᱟ ᱱᱟᱜ᱾ ᱛᱚ ᱤᱧᱟᱹᱜ ᱢᱮᱱ, ᱟᱯᱮ ᱠᱚᱦᱚᱸ ᱱᱚᱣᱟ ᱵᱩᱡᱷᱟᱹᱣ ᱯᱮ, ᱡᱮ ᱯᱟᱨᱴᱤ ᱠᱚ ᱦᱟᱹᱢᱵᱩᱫ ᱛᱮᱫᱚ ᱱᱤᱛ ᱫᱚ ᱵᱟᱭ ᱵᱟᱧᱪᱟᱣᱟ᱾ ᱟᱹᱰᱤ ᱫᱤᱱ ᱵᱚ ᱦᱟᱹᱢᱵᱩᱫ ᱠᱮᱫ ᱠᱚᱣᱟ ᱟᱨ ᱡᱮᱛᱮ ᱜᱮ ᱟᱵᱚ ᱜᱚᱜᱚᱡ ᱠᱟᱹᱢᱤ ᱨᱮᱜᱮ ᱢᱮᱱᱟᱜ ᱠᱚᱣᱟ᱾ ᱟᱫᱚ ᱱᱤᱛ ᱟᱵᱚ ᱠᱚ, ᱤᱧ ᱥᱟᱞᱠᱷᱟᱱ ᱢᱩᱨᱢᱩ, ᱤᱧ ᱦᱚᱧ ᱯᱷᱟᱭᱥᱞᱟ ᱠᱮᱜᱼᱟ, अभी हम ना कोई पार्टी को साथ देंगे, ना विरोध करेंगे। जो समाज का बात करेगा तो हम विचार करेंगे, लेकिन हम ये पार्टी वो पार्टी अभी नहीं करेंगे, चुनाव भी नहीं लड़ेंगे, क्योंकि लड़के भी क्या होगा? ᱫᱟᱲᱮ ᱠᱟᱛᱮ ᱚᱱᱟ ᱠᱟᱹᱢᱤ ᱵᱟᱭ ᱜᱟᱱᱚᱜᱼᱟ᱾ ᱥᱟᱸᱜᱮ ᱢᱟ ᱡᱩᱢᱲᱤ ᱠᱩᱢᱵᱽᱲᱩ ᱠᱚᱜᱮ ᱠᱚ ᱡᱟᱣᱨᱟᱜᱼᱟ ᱛᱚ᱾ ᱟᱨ ᱡᱮᱛᱮ ᱯᱟᱨᱴᱤ ᱨᱤᱱ ᱢᱟᱹᱞᱤᱠ ᱫᱚ ᱫᱤᱠᱩ ᱜᱮ ᱠᱟᱱᱟ ᱪᱮ ᱠᱚ ᱵᱟᱝ ᱜᱮ? ᱡᱮᱮᱢᱮᱢ ᱨᱤᱱ ᱢᱟᱹᱞᱤᱠ ᱦᱚᱸ ᱢᱤᱫᱴᱮᱱ ᱯᱟᱸᱰᱮ ᱞᱟᱸᱰᱮ ᱢᱮᱱᱟᱭᱟ ᱟᱨ ᱢᱤᱫᱴᱮᱱ ᱵᱷᱟᱴᱟᱪᱟᱨᱡᱤ᱾ ᱱᱩᱠᱤᱱᱟᱜ ᱜᱮ ᱥᱴᱮᱴᱢᱮᱱᱴ ᱦᱤᱡᱩᱜᱼᱟ᱾ ᱢᱟᱱᱮ ᱢᱤᱫᱴᱮᱱ ᱵᱟᱝᱜᱟᱞᱤ ᱟᱨ ᱢᱤᱫᱴᱮᱱ ᱵᱤᱦᱟᱨᱤ ᱟᱨ ᱥᱤᱵᱩ ᱥᱚᱨᱮᱱ, ᱦᱮᱢᱟᱱᱛ ᱥᱚᱨᱮᱱ ᱠᱤᱱ ᱫᱩᱲᱩᱵ ᱠᱚᱜᱼᱟ, ᱯᱟᱞᱮ ᱛᱷᱟᱹᱭᱞᱟᱹ ᱛᱤ ᱦᱤᱡᱩᱜ ᱠᱟᱱᱟ᱾ ᱛᱚ ᱟᱵᱚ ᱱᱤᱛ ᱱᱚᱣᱟ ᱯᱟᱨᱴᱤ ᱨᱮᱭᱟᱜ ᱜᱩᱞᱟᱢᱤ ᱠᱷᱚᱡ ᱢᱩᱠᱛᱚᱜ ᱦᱩᱭᱩᱜᱼᱟ, ᱥᱚᱢᱟᱡᱽ ᱞᱟᱹᱜᱤᱫ ᱵᱚ ᱵᱤᱪᱟᱹᱨᱟ᱾ ᱱᱚᱣᱟ ᱦᱩᱭᱱᱟ ᱯᱟᱹᱦᱤᱞᱟ᱾ ᱫᱚᱥᱟᱨ ᱦᱩᱭᱩᱜ ᱠᱟᱱᱟ, ᱟᱵᱚᱨᱮᱱ ᱡᱟᱱ ᱥᱚᱝᱜᱚᱴᱷᱚᱱ ᱠᱚᱦᱚᱸ ᱚᱱᱠᱟ ᱜᱮ ᱟᱵᱚ ᱠᱚ ᱮᱲᱮᱭᱮᱫ ᱵᱚ᱾ ᱟᱹᱰᱤ ᱜᱟᱱ ᱥᱚᱝᱜᱚᱴᱷᱚᱱ ᱢᱮᱱᱟᱜᱼᱟ, ᱦᱟᱡᱟᱨ ᱦᱟᱡᱟᱨ ᱟᱹᱫᱤᱵᱟᱹᱥᱤ ᱥᱚᱝᱜᱚᱴᱷᱚᱱ, ᱟᱠᱚ ᱛᱟᱞᱟ ᱨᱮᱦᱚᱸ ᱡᱩᱢᱤᱫ ᱵᱟᱹᱱᱩᱜ᱾ ᱟᱨ ᱡᱮᱛᱮ ᱥᱚᱝᱜᱚᱴᱷᱚᱱ ᱜᱮ ᱡᱟᱦᱟᱸ ᱵᱟᱝ ᱡᱟᱦᱟᱸ ᱟᱹᱫᱤᱵᱟᱹᱥᱤ ᱱᱮᱛᱟ ᱵᱟᱠᱷᱟᱱ ᱯᱟᱨᱴᱤᱭᱟᱜ ᱯᱩᱭᱥᱟᱹ ᱟᱹᱜᱩ ᱠᱟᱛᱮ ᱢᱚᱧᱪᱚ ᱠᱚ ᱵᱮᱱᱟᱣᱟ, ᱫᱟᱠᱟ ᱩᱛᱩ ᱠᱚ ᱤᱥᱤᱱᱟ, ᱦᱚᱲ ᱠᱚ ᱜᱚᱜ ᱟᱹᱜᱩ ᱠᱚᱣᱟ ᱟᱨ ᱠᱚ ᱢᱤᱴᱤᱝᱟ᱾ ᱦᱩᱭᱩᱜ ᱠᱟᱱᱟ ᱪᱮ ᱵᱟᱝ ᱱᱚᱝᱠᱟ? ᱞᱟᱹᱭ ᱟᱠᱚ, "हम लोग राजनीतिक नहीं है, सामाजिक है", ᱞᱮᱠᱤᱱ ᱡᱮᱛᱮ ᱠᱚ ᱠᱟᱱᱟ ᱠᱚ ᱨᱟᱡᱽᱱᱤᱛᱤᱠ᱾ ᱠᱚ ᱦᱚ ᱥᱚᱢᱟᱡᱽ ᱢᱟᱦᱟᱥᱚᱵᱷᱟ ᱣᱟᱞᱟ ᱦᱚᱸᱠᱚ ᱚᱱᱠᱟᱱ ᱜᱮᱭᱟ᱾ ᱡᱮᱛᱮ ᱜᱮ, ᱚᱠᱚᱭ ᱫᱚ ᱢᱟᱫᱷᱩ ᱠᱚᱲᱟ ᱠᱷᱚᱡ ᱯᱩᱭᱥᱟᱹᱭ ᱟᱹᱜᱩᱭᱮᱜᱼᱟ, ᱚᱠᱚᱭ ᱪᱟᱢᱯᱟᱹᱭ ᱥᱚᱨᱮᱱ ᱠᱷᱚᱡ, ᱚᱠᱚᱭ ᱵᱟᱵᱩᱞᱟᱞ ᱢᱟᱨᱟᱱᱰᱤ, ᱚᱠᱚᱭ ᱟᱨᱡᱩᱱ ᱢᱩᱱᱰᱟ᱾ ᱢᱟᱱᱮ ᱱᱟᱛᱮ ᱫᱚ ᱥᱟᱢᱟᱡᱤᱠ ᱟᱨ ᱦᱟᱱᱛᱮ ᱫᱚ ᱦᱟᱹᱢᱵᱩᱫ ᱠᱟᱭ ᱢᱮ ᱱᱮᱛᱟ᱾ ᱛᱚ ᱱᱚᱰᱮ ᱦᱚᱸ ᱮᱲᱮ ᱪᱟᱞᱟᱜ ᱠᱟᱱᱟ, ᱡᱮᱛᱮ ᱠᱚ ᱮᱲᱮᱭᱮᱫ ᱵᱚ᱾ ᱟᱵᱚᱨᱮᱱ ᱱᱩᱠᱩ ᱢᱟᱹᱡᱷᱤ ᱯᱟᱨᱜᱟᱱᱟ ᱢᱟᱦᱟᱞ ᱦᱚᱸ, ᱟᱥᱮᱠᱟ ᱦᱚᱸ, ᱚᱱᱚᱞᱤᱭᱟᱹ ᱦᱚᱸ, ᱡᱮᱛᱮ ᱢᱤᱫ ᱞᱮᱠᱟᱱ ᱠᱚᱜᱮ᱾ ᱛᱚ ᱩᱱᱠᱩ ᱦᱚᱸ ᱜᱩᱞᱟᱢ ᱠᱟᱱᱟ ᱠᱚ, ᱟᱵᱚ ᱜᱚᱜᱚᱡ ᱠᱚᱜᱮ, ᱵᱟᱧᱪᱟᱣ ᱠᱚᱫᱚ ᱠᱚ ᱵᱟᱝ ᱠᱟᱱᱟ᱾ ᱛᱮᱥᱟᱨ ᱥᱚᱢᱚᱥᱭᱟ ᱦᱤᱡᱩᱜ ᱠᱟᱱᱟ ᱟᱵᱚᱨᱮᱱ ᱢᱟᱹᱡᱷᱤ ᱯᱟᱨᱜᱟᱱᱟ ᱢᱟᱱᱠᱤ ᱢᱩᱱᱰᱟ᱾ ᱡᱮᱛᱮ ᱟᱹᱛᱩ ᱨᱮᱜᱮ ᱢᱟᱹᱡᱷᱤ ᱢᱮᱱᱟᱜ ᱠᱚᱣᱟ, ᱯᱟᱨᱜᱟᱱᱟ ᱦᱚᱸ ᱢᱮᱱᱟᱜ ᱠᱚᱣᱟ᱾ ᱦᱚ ᱠᱚᱨᱮᱱ ᱢᱩᱱᱰᱟᱹ ᱟᱨ ᱢᱟᱱᱠᱤ, ᱱᱩᱠᱩ ᱫᱚ ᱰᱷᱮᱨ ᱮᱠ ᱛᱚ ᱵᱩᱞᱩᱜ ᱟᱠᱚ ᱥᱚᱠᱛᱚ, ᱢᱩᱨᱩᱠ ᱜᱮᱭᱟ ᱠᱚ ᱟᱨ ᱥᱚᱝᱵᱤᱫᱷᱟᱱ ᱟᱭᱤᱱ ᱠᱚ ᱵᱟᱠᱚ ᱵᱩᱡᱷᱟᱹᱣᱟ᱾ ᱠᱟᱨᱚᱱ ᱱᱩᱠᱩ ᱫᱚ ᱟᱹᱛᱩ ᱨᱤᱱ ᱡᱮᱛᱮ ᱦᱚᱲ ᱫᱩᱲᱩᱵ ᱠᱟᱛᱮ ᱵᱟᱵᱚ ᱥᱟᱞᱟᱭᱮᱫ ᱠᱚᱣᱟ᱾ ᱢᱟᱹᱡᱷᱤ ᱜᱤᱫᱽᱨᱟᱹ ᱜᱮ ᱢᱟᱹᱡᱷᱤ, ᱢᱩᱸᱰᱟᱹᱭᱤᱡ ᱜᱤᱫᱽᱨᱟᱹ ᱜᱮ ᱢᱩᱸᱰᱟᱹ᱾ ᱤᱱᱟᱹ ᱠᱷᱟᱱ 99% ᱢᱟᱹᱡᱷᱤ ᱪᱮ ᱢᱩᱸᱰᱟᱹ ᱫᱚ ᱟᱸᱫᱷᱟ, ᱞᱟᱝᱲᱟ, ᱠᱟᱬᱟ, ᱢᱟᱛᱟᱞ, ᱢᱩᱨᱩᱠ, ᱥᱚᱝᱵᱤᱫᱷᱟᱱ, ᱟᱭᱤᱱ, ᱰᱚᱢᱤᱥᱟᱭᱤᱞ, ᱟᱨᱟᱠᱪᱷᱟᱱ, CNT, ᱟᱭᱤᱱ ᱫᱚ ᱠᱟᱧ ᱟᱫᱷᱟᱱᱟ᱾ ᱟᱫᱚ ᱪᱤᱱᱟᱹᱜ ᱮᱢ ᱟᱫᱷᱟᱱᱟ? ᱢᱟᱱᱮ ᱡᱮᱛᱮ ᱟᱹᱛᱩ ᱨᱤᱱ ᱤᱧᱡᱤᱱ ᱫᱚ ᱛᱟᱵᱚ ᱯᱷᱮᱞ ᱤᱧᱡᱤᱱ, ᱢᱟᱛᱟᱞ ᱤᱧᱡᱤᱱ᱾ ᱱᱚᱰᱮ ᱜᱮ ᱦᱩᱱᱟᱹᱝ ᱛᱮᱦᱮᱧ ᱥᱟᱞᱠᱷᱟᱱ ᱢᱩᱨᱢᱩᱭ ᱦᱤᱡᱩᱜ ᱠᱟᱱᱟ, ᱜᱚᱴᱟ ᱵᱷᱟᱨᱚᱛ ᱮ ᱫᱟᱬᱟᱭᱮᱫᱼᱟ᱾ ᱪᱮᱫ ᱞᱟᱹᱜᱤᱫ? ᱟᱹᱫᱤᱵᱟᱹᱥᱤ ᱠᱚ ᱜᱩᱡᱩᱜ ᱠᱟᱱᱟ, ᱵᱟᱧᱪᱟᱣ ᱠᱚ ᱞᱟᱹᱜᱤᱫ᱾ ᱛᱚ ᱱᱚᱣᱟ ᱨᱚᱞᱟ ᱟᱹᱛᱩ, ᱱᱚᱣᱟ ᱥᱩᱨ ᱨᱮ 20ᱴᱤ ᱟᱹᱛᱩ ᱢᱮᱱᱟᱜᱼᱟ, ᱢᱤᱫ ᱤᱥᱤ ᱪᱮ ᱰᱷᱮᱨ ᱜᱮᱭᱟ, ᱢᱟᱱ ᱞᱤᱭᱟ ᱢᱤᱫ ᱤᱥᱤ ᱟᱹᱛᱩ, ᱡᱮᱛᱮ ᱢᱟᱹᱡᱷᱤ ᱠᱚ ᱦᱩᱱᱟᱹᱝ ᱠᱚ ᱵᱟᱰᱟᱭ ᱠᱟᱜᱼᱟ ᱟᱨ ᱠᱚ ᱵᱩᱡᱷᱟᱹᱣᱟ, ᱟᱨᱮ ᱥᱟᱞᱠᱷᱟᱱ ᱢᱩᱨᱢᱩ ᱦᱤᱡᱩᱜ ᱠᱟᱱᱟ, ᱡᱤᱣᱤᱫ ᱵᱚᱸᱜᱟ ᱠᱟᱱᱟᱭ, ᱦᱚᱲ ᱡᱤᱣᱤᱫ ᱨᱮᱭᱟᱜ ᱠᱩᱨᱩᱢᱩᱴᱩ ᱨᱮ ᱢᱮᱱᱟᱭᱟ, ᱫᱮᱞᱟ ᱵᱚᱱ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ᱾ ᱢᱟᱹᱡᱷᱤ ᱡᱩᱫᱤ ᱢᱮᱱᱟ, ᱫᱮᱞᱟ ᱵᱚᱱ ᱤᱧᱟᱹᱜ ᱟᱹᱛᱩ ᱨᱤᱱ ᱡᱮᱛᱮ ᱦᱚᱲ ᱥᱮᱱᱚᱜ ᱦᱩᱭᱩᱜᱼᱟ, ᱵᱟᱝᱠᱷᱟᱱ ᱢᱤᱢᱤᱫᱴᱟᱝ ᱯᱚᱨᱤᱵᱟᱨ 10-10 ᱦᱟᱡᱟᱨ ᱴᱟᱠᱟᱧ ᱰᱟᱸᱰᱚᱢ ᱯᱮᱭᱟ᱾ ᱵᱚᱛᱚᱨ ᱛᱮᱠᱚ ᱦᱤᱡᱩᱜᱼᱟ ᱪᱮ ᱵᱟᱝ? ᱱᱚᱰᱮ 20,000 ᱦᱚᱲ ᱠᱚ ᱦᱮᱡ ᱠᱚᱜᱼᱟ ᱦᱩᱱᱟᱹᱝ, ᱵᱟᱠᱷᱟᱱ ᱮ ᱰᱟᱸᱰᱚᱢᱟ ᱛᱚ᱾ ᱞᱮᱠᱤᱱ ᱢᱟᱹᱡᱷᱤ ᱜᱮ ᱢᱮᱱᱟ, ᱵᱟᱝᱟ ᱮ ᱵᱚ, ᱚᱸᱰᱮ ᱫᱚ ᱦᱟᱺᱰᱤ ᱠᱚᱫᱚ ᱱᱟᱦᱟᱜ ᱵᱟᱭ ᱧᱟᱢᱚᱜᱼᱟ᱾ ᱥᱟᱞᱠᱷᱟᱱ ᱢᱩᱨᱢᱩ ᱢᱟ ᱦᱟᱺᱰᱤ ᱵᱚᱱᱫᱚᱭᱤᱡ ᱠᱟᱱᱟᱭ᱾ ᱱᱩᱭ ᱫᱚ ᱴᱷᱤᱠ ᱱᱮᱛᱟᱭ ᱵᱟᱝ ᱠᱟᱱᱟ, ᱥᱟᱞᱟᱭ ᱜᱚᱡ ᱠᱮᱫ ᱵᱚᱣᱟ, ᱦᱟᱺᱰᱤ ᱵᱟᱭ ᱧᱩ ᱦᱚᱪᱚᱣᱟᱜᱼᱟ᱾ ᱟᱨᱦᱚᱸᱭ ᱢᱮᱱᱮᱜᱼᱟ, ᱢᱟᱹᱡᱷᱤ ᱠᱚᱵᱚ ᱵᱚᱫᱚᱞ ᱠᱚᱣᱟ, ᱱᱩᱠᱩ ᱵᱩᱞ ᱢᱟᱛᱟᱞ ᱢᱩᱨᱩᱠ ᱢᱟᱹᱡᱷᱤ, ᱱᱩᱠᱩ ᱵᱮᱠᱟᱨ ᱜᱮᱭᱟ ᱠᱚ᱾ ᱢᱟᱹᱡᱷᱤ ᱵᱟᱭ ᱦᱤᱡᱩᱜᱼᱟ᱾ ᱢᱟᱹᱡᱷᱤ ᱜᱮ ᱤᱧᱡᱤᱱ ᱠᱟᱱᱟᱭ ᱛᱚ, ᱤᱧᱡᱤᱱ ᱵᱟᱭ ᱦᱤᱡᱩᱜ ᱠᱷᱟᱱ ᱰᱟᱵᱟ ᱵᱟᱠᱚ ᱦᱤᱡᱩᱜᱼᱟ᱾ ᱟᱫᱚ ᱡᱮᱛᱮ ᱟᱹᱛᱩ ᱨᱮᱜᱮ ᱯᱷᱮᱞ ᱤᱧᱡᱤᱱ ᱵᱚ ᱫᱚᱦᱚ ᱟᱠᱟᱫ᱾ ᱵᱩᱞ ᱢᱟᱛᱟᱞ ᱢᱩᱨᱩᱠ ᱵᱟᱝ ᱵᱩᱡᱷᱟᱹᱜ ᱤᱧᱡᱤᱱ, ᱦᱮᱸ ᱪᱮ ᱵᱟᱝ ᱜᱮ? ᱟᱫᱚ ᱤᱧᱟᱹᱜ ᱩᱭᱦᱟᱹᱨ ᱛᱮ ᱱᱩᱜᱼᱩ ᱱᱩᱠᱩ ᱟᱹᱫᱤᱵᱟᱹᱥᱤ ᱫᱚᱠᱚ ᱜᱚᱡᱮᱫ ᱵᱚᱣᱟ᱾ ᱢᱤᱫᱴᱟᱝ ᱤᱧᱡᱤᱱ ᱠᱟᱨᱚᱱ ᱛᱮ ᱡᱮᱛᱮ ᱰᱟᱵᱟ ᱜᱩᱡᱩᱜ ᱠᱟᱱᱟ᱾ ᱠᱟᱨᱚᱱ ᱱᱩᱭ ᱤᱧᱡᱤᱱ ᱫᱚ ᱱᱟ ᱦᱟᱥᱟ ᱨᱮᱭᱟᱜ ᱛᱮᱛᱟᱝ, ᱱᱟ ᱵᱷᱟᱥᱟ, ᱱᱟ ᱫᱷᱚᱨᱚᱢ, ᱱᱟ ᱡᱟᱹᱛᱤ ᱡᱩᱲᱩ, ᱱᱟ ᱜᱤᱫᱽᱨᱟᱹ ᱠᱚᱣᱟᱜ ᱱᱚᱠᱨᱤ, ᱠᱷᱟᱹᱞᱤ ᱦᱟᱺᱰᱤ ᱨᱮᱭᱟᱜ ᱛᱮᱛᱟᱝ᱾ ᱦᱟᱺᱰᱤ ᱨᱮᱭᱟᱜ ᱛᱮᱛᱟᱝ ᱟᱨ ᱪᱮᱫ ᱦᱚᱸ ᱵᱟᱭ ᱵᱟᱰᱟᱭᱟ᱾ ᱤᱱᱟᱹᱠᱷᱟᱱ ᱢᱤᱫ ᱦᱚᱲ ᱠᱟᱨᱚᱱ ᱛᱮ ᱯᱩᱨᱟᱹ ᱟᱹᱛᱩ ᱠᱚ ᱜᱩᱡᱩᱜ ᱠᱟᱱᱟ᱾ ᱵᱟᱛ ᱥᱟᱦᱤ ᱦᱮ ᱠᱤ ᱱᱟᱦᱤ? ᱞᱟᱲᱠᱟ ᱦᱚᱸᱠᱚ ᱜᱩᱡᱩᱜ ᱠᱟᱱᱟ᱾ ᱢᱤᱭᱟᱹᱫ ᱢᱩᱸᱰᱟᱹ, ᱪᱤᱱᱟᱹ ᱢᱩᱸᱰᱟᱹ ᱥᱟᱭᱚᱵ, ᱠᱟᱜᱮ ᱪᱚᱠᱟ ᱤᱝᱞᱤᱥ ᱞᱟᱝ ᱱᱩᱱᱚᱜ ᱞᱮᱭᱟ᱾ ᱟᱫᱚ ᱢᱩᱸᱰᱟᱹ ᱠᱚ ᱟᱹᱰᱤ ᱫᱤᱱ ᱠᱩᱞᱤ ᱠᱚᱣᱟ, ᱢᱮᱱᱟ ᱠᱚ, "ᱥᱟᱞᱟ ᱵᱟᱜᱩᱱ ᱥᱩᱢᱨᱩ ᱮᱥᱩᱡ ᱵᱟᱹᱲᱤᱭᱟᱹ ᱜᱮᱭᱟ᱾" ᱪᱤᱠᱟᱹᱱ ᱨᱮᱭᱟᱜ ᱵᱟᱹᱲᱤᱭᱟᱹ? ᱵᱮᱴᱟᱭᱟᱱ ᱨᱮᱜᱮᱢ ᱤᱝᱞᱤᱥ ᱮ ᱮᱢᱮᱭᱟ᱾ ᱚᱸᱰᱮ ᱠᱟᱜᱚᱡᱽ ᱨᱮ ᱚᱞᱟᱢᱟ ᱨᱩᱣᱟᱹ ᱫᱤᱯᱞᱟᱹᱝ, ᱤᱱᱤᱭᱟᱜ ᱫᱚᱠᱟᱱᱮ ᱛᱮ ᱪᱟᱛᱚᱢ ᱤᱫ ᱠᱮ ᱢᱮ᱾ ᱠᱟᱨ ᱫᱚ ᱥᱟᱭᱠᱤᱞ ᱢᱤᱭᱟᱹᱫ, ᱠᱟᱨ ᱫᱚ ᱫᱩᱛᱤ᱾ ᱚᱸᱰᱮ ᱫᱩᱵ ᱠᱮᱛᱮ ᱠᱮᱲᱮ ᱡᱷᱟᱜᱟᱨᱟ᱾ ᱚᱸᱰᱮ ᱢᱮᱱᱮᱭᱟ, "ᱫᱟᱭᱤᱧ ᱯᱮ ᱱᱮ ᱫᱚ", ᱚᱸᱰᱮ ᱢᱤᱥᱟᱹᱧ ᱟᱸᱫᱤᱱᱟ᱾ ᱟᱫᱚ ᱢᱩᱸᱰᱟᱹ ᱠᱚ ᱚᱱᱟ ᱠᱚ ᱠᱩᱥᱤᱭᱟᱜᱼᱟ᱾ ᱮᱥᱩ ᱵᱟᱹᱲᱤᱭᱟᱹ ᱱᱮᱛᱟ ᱵᱟᱜᱩᱱ ᱥᱩᱢᱨᱩᱭ᱾ ᱥᱟᱞᱟ ᱵᱚᱴ ᱮᱢᱟᱹᱭ ᱢᱮ, ᱟᱸᱫᱤ ᱠᱮ ᱟᱸᱫᱤᱱᱟᱹᱜᱼᱟ᱾ ᱚᱸᱰᱮ ᱰᱤᱭᱟᱹᱝ ᱠᱚ ᱮᱢᱮᱭᱟ, ᱥᱟᱭᱠᱮᱞ ᱠᱚ, ᱫᱷᱩᱛᱤ ᱠᱚ᱾ ᱟᱫᱚ ᱚᱱᱠᱟᱱ ᱢᱩᱸᱰᱟᱹ ᱢᱟᱹᱱᱠᱤ ᱜᱮ ᱢᱮᱱᱟᱜ ᱠᱚᱣᱟ, ᱚᱱᱠᱟᱱ ᱢᱟᱹᱡᱷᱤ ᱯᱟᱨᱜᱟᱱᱟ ᱜᱮ᱾ ᱟᱫᱚ ᱟᱯᱮ ᱠᱚ ᱤᱧ ᱱᱚᱣᱟ ᱵᱩᱡᱷᱟᱹᱣ ᱥᱟᱱᱟᱧ ᱠᱟᱱᱟ ᱡᱮ ᱟᱵᱚᱨᱮᱱ ᱟᱹᱫᱤᱵᱟᱹᱥᱤ ᱱᱮᱛᱟ ᱱᱩᱠᱩ ᱫᱚ ᱨᱤᱡᱟᱨᱵᱷ ᱥᱤᱴ ᱠᱟᱨᱚᱱ ᱛᱮᱠᱚ ᱥᱮᱱᱚᱜ ᱠᱟᱱᱟ, ᱜᱩᱱ ᱵᱤᱨᱫᱟᱹ ᱠᱟᱨᱚᱱ ᱛᱮᱫᱚ ᱵᱟᱝ ᱜᱮ᱾ ᱟᱹᱫᱤᱵᱟᱹᱥᱤ ᱞᱟᱹᱜᱤᱫ ᱥᱟᱹᱨᱟᱹᱭᱠᱮᱞᱟ ᱨᱮ ᱠᱳᱴᱟ ᱵᱟᱭ ᱛᱟᱦᱮᱱ ᱠᱷᱟᱱ ᱱᱩᱠᱩ ᱰᱟᱝᱨᱤ ᱜᱩᱯᱤ ᱠᱚᱫᱚ ᱪᱤᱞᱤ ᱦᱚᱸ MLA MP ᱵᱟᱠᱚ ᱵᱮᱱᱟᱜᱼᱟ᱾ ᱩᱱᱠᱩ ᱫᱚ ᱪᱟᱯᱨᱟᱥᱤ ᱠᱮ ᱞᱟᱭᱚᱠ ᱵᱷᱤ ᱱᱟᱦᱤ ᱦᱟᱭ, ᱢᱤᱞᱮᱜᱟ ᱪᱟᱯᱨᱟᱥᱤ ᱠᱟ ᱱᱚᱠᱨᱤ? ᱪᱟᱢᱯᱟᱭ ᱥᱚᱨᱮᱱ ᱮ ᱢᱮᱱᱟ, CNT act ᱫᱚ ᱵᱟᱭ ᱢᱮᱱ ᱫᱟᱲᱮᱭᱟᱜᱼᱟ, ᱪᱷᱳᱴᱟ ᱱᱟᱜᱽᱯᱩᱨ ᱴᱮᱱᱰᱮᱱᱥᱤ ᱮᱠᱴ ᱮ ᱢᱮᱱᱟ᱾ ᱟᱫᱚ ᱢᱤᱫ ᱫᱷᱟᱣ ᱠᱚ ᱢᱮᱛᱟ ᱠᱟᱱᱟ, ᱴᱮᱱᱰᱮᱱᱥᱤ ᱫᱚ ᱵᱟᱭ ᱦᱩᱭᱩᱜᱼᱟ, ᱴᱮᱱᱮᱱᱥᱤ᱾ ᱚᱱᱟ ᱢᱤᱫ ᱜᱮ ᱞᱮᱠᱟᱧ ᱵᱩᱡᱷᱟᱹᱣᱟ ᱤᱧ ᱫᱚ᱾ ᱛᱚ, ᱢᱟᱱᱮ, ᱱᱚᱣᱟ ᱜᱟᱫᱷᱟ ᱜᱚᱲᱟ, ᱱᱚᱣᱟ ᱨᱤᱡᱟᱨᱵᱷ ᱥᱤᱴ ᱛᱮᱠᱚ ᱥᱮᱱᱚᱜ ᱠᱟᱱᱟ ᱟᱨ ᱟᱵᱚ ᱠᱚ ᱜᱚᱡ ᱵᱚᱱ ᱠᱟᱱᱟ᱾ ᱟᱨ ᱟᱵᱚ ᱵᱚ ᱦᱟᱹᱵᱩᱫ ᱟᱠᱟᱫ ᱠᱚᱣᱟ, ᱵᱟᱵᱟ ᱫᱷᱩᱛᱤ ᱥᱟᱹᱲᱤ ᱮᱢᱚᱜ ᱠᱟᱱᱟᱭ, ᱯᱩᱭᱥᱟᱹᱭ ᱮᱢᱚᱜ ᱠᱟᱱᱟ᱾ ᱟᱨᱮ, ᱱᱚᱠᱨᱤ ᱮᱢᱚᱜ ᱢᱟᱥᱮ, ᱛᱤᱱᱟᱹᱜ ᱫᱷᱩᱛᱤ ᱥᱟᱹᱲᱤᱢ ᱠᱤᱨᱤᱧᱟ? ᱛᱚ ᱟᱵᱚ ᱦᱚᱸ ᱥᱮᱛᱟ ᱥᱩᱠᱨᱤ ᱞᱮᱠᱟ ᱵᱚ ᱯᱟᱞᱴᱟᱣ ᱟᱠᱟᱱᱟ᱾ ᱞᱮᱠᱤᱱ ᱟᱯᱮᱧ ᱵᱩᱡᱷᱟᱹᱣᱮᱫ ᱯᱮᱭᱟ, ᱟᱨ ᱵᱮᱥ ᱥᱟᱺᱦᱤᱡ ᱵᱩᱡᱷᱟᱹᱣ ᱯᱮ, ᱟᱵᱚ ᱵᱷᱤᱛᱟᱹᱨ ᱨᱮ ᱩᱱᱤ ᱠᱤᱲᱟᱹ ᱵᱚᱞᱚ ᱟᱠᱟᱱᱟᱭ᱾ ᱱᱩᱠᱩ ᱱᱮᱛᱟ ᱠᱚ ᱠᱷᱟᱹᱲ ᱟᱠᱟᱫᱮᱭᱟ ᱥᱮᱛᱟ ᱢᱤᱫᱴᱟᱝ, ᱡᱚᱡᱚᱢ ᱥᱮᱫ ᱜᱮ ᱥᱮᱱᱚᱜ ᱥᱟᱱᱟᱭᱟ, ᱦᱟᱥᱟ ᱵᱷᱟᱥᱟ ᱡᱟᱹᱛᱤ ᱫᱷᱚᱨᱚᱢ ᱥᱮᱫ ᱫᱚ ᱵᱟᱭ ᱥᱮᱱᱚᱜ ᱥᱟᱱᱟᱭᱟ᱾ ᱚᱱᱛᱮ ᱪᱟᱯᱟᱫ ᱟᱭ ᱢᱮ, ᱚᱱᱛᱮ ᱜᱮ ᱞᱚᱥᱟᱭᱟᱭ᱾ ᱛᱚ ᱱᱩᱠᱩ ᱟᱹᱫᱤᱵᱟᱹᱥᱤ MLA, MP ᱟᱵᱚ ᱵᱟᱧᱪᱟᱣ ᱫᱚᱨᱠᱟᱨ, ᱟᱵᱚ ᱜᱚᱜᱚᱡ ᱠᱟᱹᱢᱤ ᱨᱮᱠᱚ ᱞᱟᱜᱟᱣ ᱟᱠᱟᱱᱟ᱾ ᱵᱟᱝᱜᱟᱞᱤ, ᱵᱤᱦᱟᱨᱤ, ᱩᱲᱤᱭᱟ ᱨᱤᱱ ᱦᱚᱸ MLA, MP ᱢᱮᱱᱟᱜ ᱠᱚᱣᱟ, ᱩᱱᱠᱩ ᱫᱚ ᱥᱚᱢᱟᱡᱽ ᱠᱚ ᱵᱟᱧᱪᱟᱣᱮᱫᱼᱟ, ᱟᱵᱚᱨᱮᱱ ᱫᱚ ᱥᱚᱢᱟᱡᱽ ᱠᱚ ᱜᱚᱡᱮᱫᱼᱟ᱾ ᱟᱹᱫᱤᱵᱟᱹᱥᱤ ᱥᱟᱢᱟᱡᱤᱠ ᱥᱚᱝᱜᱚᱴᱷᱚᱱ ᱦᱚᱸ ᱧᱮᱞ ᱩᱨᱩᱢ ᱛᱮ ᱦᱩᱭᱩᱜᱼᱟ, ᱚᱠᱚᱭ ᱠᱚ ᱥᱚᱢᱟᱡᱽ ᱨᱮᱭᱟᱜ ᱠᱚ ᱨᱚᱲᱮᱫᱼᱟ ᱪᱮ ᱩᱞᱴᱟᱹ ᱠᱚ ᱠᱟᱹᱢᱤ ᱠᱟᱱᱟ᱾ ᱱᱮᱛᱟ ᱟᱨ ᱯᱟᱹᱴᱤᱭᱟᱜ ᱜᱮ ᱜᱩᱞᱟᱢᱤᱭᱮᱫᱼᱟ ᱠᱚ᱾ ᱟᱨ ᱛᱮᱥᱟᱨ, ᱱᱩᱠᱩ ᱢᱟᱹᱡᱷᱤ ᱯᱟᱨᱜᱟᱱᱟ ᱢᱟᱱᱠᱤ ᱢᱩᱱᱰᱟ ᱫᱚ ᱵᱚᱫᱚᱞ ᱛᱮᱜᱮ ᱦᱩᱭᱩᱜᱼᱟ, ᱵᱟᱠᱷᱟᱱ ᱫᱚ ᱜᱩᱡᱩᱜ ᱦᱩᱭᱩᱜᱼᱟ᱾ ᱟᱹᱛᱩ ᱟᱹᱛᱩ ᱨᱮ ᱢᱩᱨᱩᱠ ᱢᱟᱛᱟᱞ ᱵᱟᱝ ᱵᱩᱡᱷᱟᱹᱜ ᱦᱚᱲ ᱠᱮᱯᱴᱮᱱ ᱵᱚ ᱵᱮᱱᱟᱣ ᱟᱠᱟᱫᱮᱭᱟ᱾ ᱤᱧᱡᱤᱱ, ᱢᱟᱭᱟ ᱤᱧᱡᱤᱱ ᱥᱴᱟᱨᱴ ᱢᱮ, ᱢᱮᱱᱟ, "ᱵᱟᱨ ᱵᱳᱛᱚᱞᱤᱧ ᱧᱩ ᱟᱠᱟᱫ, ᱱᱤᱛ ᱫᱚ ᱵᱟᱝ, ᱜᱟᱯᱟ ᱥᱮᱛᱟᱜ᱾" ᱥᱮᱛᱟᱜ ᱮᱢ ᱥᱮᱴᱮᱨᱚᱜᱼᱟ, ᱢᱮᱱᱟ, "ᱱᱤᱛ ᱜᱮᱛᱚ ᱢᱤᱫ ᱵᱳᱛᱚᱞᱤᱧ ᱧᱩ ᱟᱠᱟᱫ, ᱛᱮᱦᱮᱧ ᱫᱚ ᱵᱟᱹᱧ ᱞᱟᱲᱟᱣ ᱫᱟᱲᱮᱭᱟᱜᱼᱟ, ᱛᱚ ᱜᱩᱡᱩᱜ ᱯᱮ᱾" ᱛᱚ ᱟᱵᱚ ᱱᱚᱰᱮ ᱯᱚᱨᱤᱵᱚᱨᱛᱚᱱ ᱨᱮᱭᱟᱜ ᱱᱤᱛ ᱠᱟᱛᱷᱟ ᱵᱚ ᱥᱟᱢᱟᱝ ᱠᱮᱜᱼᱟ᱾ ᱤᱧ ᱟᱹᱰᱤ ᱵᱤᱪᱟᱹᱨ ᱠᱟᱛᱮ ᱱᱚᱣᱟ ᱠᱟᱛᱷᱟᱧ ᱯᱷᱟᱭᱥᱞᱟ ᱠᱮᱜᱼᱟ᱾ ᱤᱧ ᱪᱮᱛᱟᱱ ᱨᱮᱦᱚᱸ ᱱᱚᱣᱟ ᱞᱟᱹᱜᱩᱜ ᱠᱟᱱᱟ᱾ ᱠᱟᱨᱚᱱ ᱡᱟᱦᱟᱸ ᱛᱤᱱᱟᱹᱜ ᱤᱧ ᱠᱟᱹᱢᱤ ᱠᱟᱱ ᱨᱮᱦᱚᱸ, JMM ᱣᱟᱞᱟ ᱟᱨ ᱤᱧ ᱨᱤᱱ ᱵᱟᱹᱭᱨᱤ ᱥᱚᱝᱜᱚᱴᱷᱚᱱ ᱠᱚ ᱢᱤᱫᱴᱟᱝ ᱠᱚ ᱯᱨᱚᱪᱟᱨ, ᱱᱩᱭ ᱫᱚ BJP ᱭᱟᱜ ᱮ ᱠᱟᱹᱢᱤ ᱠᱟᱱᱟ, BJP ᱠᱟ ᱮᱡᱮᱱᱴ ᱦᱟᱭ, BJP ᱠᱟ ᱫᱟᱞᱟᱞ ᱦᱟᱭ᱾ ᱤᱱᱟᱹᱠᱷᱟᱱ ᱵᱟᱹᱠᱤ ᱢᱩᱨᱩᱠ ᱦᱚᱲ, ᱟᱪᱪᱷᱟ, ᱱᱤᱭᱟᱹ ᱫᱚ BJP ᱣᱟᱞᱟ ᱛᱟᱱᱟᱭ, ᱥᱟᱹᱨᱤ ᱡᱟᱜᱟᱨ᱾ ᱟᱫᱚ ᱱᱤᱛ ᱫᱚ ᱤᱧ ᱜᱤᱧ ᱢᱮᱱᱮᱜᱼᱟ, ᱱᱟ BJP, ᱱᱟ ᱠᱚᱝᱜᱨᱮᱥ, ᱱᱟ JMM, ᱦᱟᱢ ᱟᱹᱫᱤᱵᱟᱹᱥᱤ ᱠᱟ ᱫᱟᱞᱟᱞ ᱦᱟᱭ, ᱟᱹᱫᱤᱵᱟᱹᱥᱤ ᱠᱚ ᱵᱟᱪᱟᱭᱮᱸᱜᱮ, ᱵᱷᱳᱴ ᱵᱷᱤ ᱱᱟᱦᱤ ᱞᱟᱲᱮᱸᱜᱮ, ᱵᱷᱳᱴ ᱞᱟᱲᱠᱮ ᱠᱭᱟ ᱦᱳᱜᱟ, ᱦᱟᱢ MLA MP ᱵᱷᱤ ᱵᱟᱱᱮᱸᱜᱮ, ᱛᱚ ᱵᱟᱠᱤ ᱞᱳᱜ ᱛᱚ ᱥᱟᱛᱷ ᱱᱟᱦᱤ ᱫᱮᱜᱟ ᱱᱟ ᱡᱤ, ᱠᱚᱝᱜᱨᱮᱥ ᱦᱳ, JMM ᱦᱳ ᱭᱟ BJP ᱦᱳ᱾ तो इसलिए इस बार हम लोग समाज को बचाने के लिए एक नया फुटबॉल टीम बनाएंगे कि हम लोग को ना पार्टी ना वोट, हम लोग को समाज चाहिए, धर्म चाहिए, भाषा चाहिए, हासा चाहिए। तो इसका लेकिन अभी चर्चा शुरू हो गया, चर्चा शुरू हो गया। बहुत आदिवासी को तो नेता ही लोग बांट के रखा है ना जी। ᱡᱮᱛᱮ ᱟᱛᱳ ᱨᱮ JMM, BJP ᱟᱨ ᱠᱚᱝᱜᱨᱮᱥ ᱨᱤᱱ ᱱᱮᱛᱟ ᱢᱤᱫ ᱵᱟᱨᱭᱟ ᱢᱮᱱᱟᱜ ᱠᱚᱣᱟ᱾ वही लोग गांव को तीन भाग में बांट करके रखा है। हाणिया दारू लाके देते रहता है, तो आदमी कैसे एक होगा जी? और माझी परगना मानकी मुंडा को कुछ समझ में आता नहीं है। तो ये समस्या से हम लोग को आगे बढ़ना है। अंतिम बात, ᱪᱮ ᱥᱚᱢᱚᱭ ᱠᱚᱢ ᱜᱮᱭᱟ, ᱟᱵᱚ ᱜᱚᱜᱚᱡ ᱠᱚ ᱟᱹᱰᱤ ᱛᱟᱠᱟᱛᱣᱟᱨ ᱜᱮᱭᱟ ᱠᱚ᱾ ᱟᱫᱚ ᱱᱚᱣᱟ ᱨᱮ ᱥᱩᱫᱷᱟᱹᱨ ᱞᱟᱹᱜᱤᱫ ᱯᱮᱭᱟ ᱨᱟᱥᱛᱟ ᱱᱤᱛ ᱥᱮᱸᱜᱮᱞ ᱥᱮᱫ ᱠᱷᱚᱱ ᱵᱮᱱᱟᱣ ᱟᱠᱟᱱᱟ᱾ ᱯᱟᱹᱦᱤᱞᱟ ᱫᱚ ᱢᱟᱱᱠᱤ ᱢᱩᱱᱰᱟ ᱢᱟᱹᱡᱷᱤ ᱯᱟᱨᱜᱟᱱᱟ ᱥᱮ ᱢᱤᱞᱟ ᱡᱟᱭ, बातचीत किया जाए कि आप लोग अभी तक समाज को, गांव को एकजुट नहीं बनाया, भाषा भाषा, जाति, धर्म, रोजगार का बात शुरू नहीं किया, करो, क्योंकि आप गांव का इंजन हो, आपको करना चाहिए, आपका प्रजा को बचाना होगा। ᱛᱚ ᱱᱚᱝᱠᱟ ᱢᱮᱱ ᱴᱷᱤᱠᱚᱜᱼᱟ ᱪᱮ ᱵᱟᱝ? और नहीं करोगे तो हम लोग आपको नहीं मानेंगे। गांव में सब लोग बैठ के और एक ठो माझी या मुंडा बनाएंगे। तो आपके चलते हम लोग को नहीं मरना है भाई। आप दलाली करते हो नेता का, उसका, नहीं तो हाणिया का दलाली। समाज का तो काम आप नहीं कर रहे हो। ᱢᱮᱱ ᱨᱮᱭᱟᱜ ᱫᱚ ᱯᱷᱮᱞ ᱤᱧᱡᱤᱱ ᱪᱟᱠᱠᱟᱨ ᱨᱮ ᱟᱵᱚ ᱵᱚ ᱜᱩᱡᱩᱜ ᱠᱟᱱᱟ᱾ ᱛᱚ ᱯᱷᱮᱞ ᱤᱧᱡᱤᱱ ᱡᱟᱭᱜᱟ ᱨᱮ ᱟᱛᱩ ᱨᱮ ᱚᱞᱚᱜ ᱯᱟᱲᱦᱟᱜ ᱦᱚᱲ ᱢᱮᱱᱟᱜ ᱠᱚᱣᱟ, ᱠᱚᱲᱟ ᱦᱚᱸ ᱠᱩᱲᱤ ᱦᱚᱸ, ᱩᱱᱠᱩ ᱛᱟᱞᱟ ᱠᱷᱚᱱ ᱡᱟᱦᱟᱸᱭ ᱵᱚ ᱵᱟᱪᱷᱟᱣᱮᱭᱟ, ᱮᱱ ᱨᱮᱦᱚᱸ ᱵᱚ ᱵᱟᱧᱪᱟᱜᱼᱟ, ᱵᱚ ᱡᱩᱢᱤᱫᱚᱜᱼᱟ᱾ तो ये है पहला बचने का रास्ता। ᱛᱚ ᱪᱮᱫ ᱯᱮ ᱢᱮᱱᱮᱜᱼᱟ, ᱱᱚᱣᱟ ᱴᱷᱤᱠᱚᱜᱼᱟ ᱛᱚ? ᱵᱟᱯᱮ ᱱᱚᱝᱠᱟᱭ ᱠᱷᱟᱱ ᱨᱚᱞᱟ ᱨᱮᱵᱚ ᱫᱩᱲᱩᱵ ᱟᱠᱟᱱᱟ, ᱱᱚᱰᱮᱱ ᱦᱚᱲ ᱵᱟᱠᱚ ᱦᱮᱡ ᱟᱠᱟᱱᱟ, ᱢᱟᱹᱡᱷᱤ ᱜᱮ ᱵᱟᱭ ᱦᱤᱡᱩᱜᱼᱟ ᱛᱚ᱾ ᱟᱨᱦᱚᱸ ᱛᱤᱱᱟᱹᱜ ᱯᱮ ᱵᱟᱠᱷᱨᱟ, ᱚᱱᱟ ᱫᱚ ᱪᱮᱫ ᱞᱟᱹᱜᱤᱫ ᱯᱮ ᱵᱟᱠᱷᱨᱟ ᱟᱠᱟᱱᱟ? ᱦᱟᱺᱰᱤ ᱞᱟᱹᱜᱤᱫ, ᱯᱟᱨᱴᱤ ᱞᱟᱹᱜᱤᱫ, ᱥᱚᱢᱟᱡᱽ ᱞᱟᱹᱜᱤᱫ ᱢᱟ ᱵᱟᱯᱮ ᱵᱟᱠᱷᱨᱟ ᱟᱠᱟᱱᱟ᱾ ᱡᱮᱛᱮ ᱟᱹᱛᱩ ᱨᱮᱭᱟᱜ ᱱᱚᱣᱟ ᱜᱮ ᱦᱟᱞᱚᱛ᱾ ᱟᱫᱚ ᱱᱤᱛ ᱫᱚ ᱥᱚᱢᱟᱡᱽ ᱞᱟᱹᱜᱤᱫ ᱡᱮᱛᱮ ᱵᱚ ᱡᱩᱢᱤᱫ ᱠᱚᱣᱟ᱾ ᱢᱤᱫ ᱫᱷᱟᱣ ᱛᱮ ᱵᱟᱠᱚ ᱡᱩᱢᱤᱫᱚᱜ ᱨᱮᱦᱚᱸ, ᱵᱮᱥ ᱦᱚᱲ ᱦᱚᱸ ᱛᱚ ᱟᱹᱛᱩ ᱨᱮ ᱢᱮᱱᱟᱜ ᱠᱚᱣᱟ᱾ ᱡᱮᱛᱮ ᱢᱟ ᱵᱩᱞ ᱢᱟᱛᱟᱞ ᱠᱚ ᱵᱟᱝ ᱠᱟᱱᱟ, ᱡᱩᱢᱲᱤ ᱠᱩᱢᱲᱩ ᱦᱚᱸᱠᱚ ᱵᱟᱝ ᱠᱟᱱᱟ, ᱞᱮᱠᱤᱱ ᱵᱮᱥ ᱦᱚᱲ ᱫᱚ ᱵᱚᱛᱚᱨ ᱛᱮᱠᱚ ᱛᱷᱤᱨ ᱠᱚᱜᱼᱟ᱾ ᱪᱮᱫ ᱭᱟᱢ ᱢᱮᱱᱟ, ᱱᱩᱠᱩ ᱥᱮᱛᱟ ᱠᱚ ᱥᱟᱞᱟᱜ ᱢᱟᱱᱮ ᱨᱚᱲ ᱦᱚᱸ ᱢᱩᱥᱠᱤᱞ ᱜᱮᱭᱟ, ᱵᱮᱠᱟᱨ ᱱᱮᱭᱟᱣᱟ ᱛᱚᱠᱚ ᱛᱷᱤᱨ ᱠᱚᱜ ᱠᱟᱱᱟ᱾ ᱟᱫᱚ ᱛᱷᱤᱨᱩᱜ ᱛᱮᱫᱚ ᱥᱚᱢᱟᱫᱷᱟᱱ ᱫᱚ ᱵᱟᱭ ᱚᱰᱚᱠᱚᱜᱼᱟ᱾ ᱟᱵᱚᱨᱮᱱ ᱜᱤᱫᱽᱨᱟᱹ ᱯᱤᱫᱽᱨᱟᱹ ᱥᱟᱞᱟᱜ ᱵᱚ ᱫᱷᱳᱠᱟᱭᱟ᱾ ᱱᱩᱠᱩ ᱵᱩᱞ ᱢᱟᱛᱟᱞ ᱠᱚ ᱟᱠᱚᱣᱟᱜ ᱯᱷᱩᱴᱵᱚᱞ ᱴᱤᱢ ᱛᱟᱦᱮᱸ ᱦᱚᱪᱚᱣᱟᱜ ᱯᱮ, ᱱᱟᱣᱟ ᱯᱷᱩᱴᱵᱚᱞ ᱴᱤᱢ ᱦᱚᱸᱛᱚ ᱵᱮᱱᱟᱣ ᱦᱩᱭᱩᱜᱼᱟ᱾ ᱟᱨ ᱱᱩᱠᱩ ᱯᱷᱩᱴᱵᱚᱞ ᱴᱤᱢ ᱜᱮ ᱟᱵᱚ ᱥᱮᱫ ᱜᱮᱠᱚ ᱜᱳᱞᱮᱜᱼᱟ, ᱟᱨ ᱟᱵᱚ ᱛᱤ ᱵᱚ ᱛᱷᱟᱭᱚᱭᱮᱜᱼᱟ, ᱜᱟᱯ ᱜᱟᱯ ᱠᱚ ᱜᱳᱞ ᱵᱚᱱ ᱠᱟᱱᱟ᱾ ᱟᱫᱚ ᱟᱵᱚ ᱫᱩᱥᱨᱤ ᱫᱩᱱᱤᱭᱟᱹ ᱨᱮ ᱢᱮᱱᱟᱜ ᱵᱚ᱾ ᱛᱚ ᱯᱟᱹᱦᱤᱞᱟ ᱥᱚᱢᱟᱫᱷᱟᱱ ᱦᱩᱭᱩᱜ ᱠᱟᱱᱟ ᱡᱮ गांव का मानकी मुंडा या माझी परगना को पहले बोलना है, साथ दो, नहीं दोगे तो हम लोग बदलेंगे, क्योंकि तुम्हारे चलते गांव में एकजुटता नहीं है। गांव में नशापान, अंधविश्वास, डायन प्रथा, वोट खरीद बिक्री, ईर्ष्या, द्वेष, धर्मांतरण सब चल रहा है। इसको बंद करना होगा, एकता बनाना होगा, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱪᱟᱱᱟ ᱦᱳᱜᱟ᱾ ᱟᱫᱚ ᱡᱮᱛᱮ ᱟᱹᱛᱩ ᱨᱮ ᱫᱷᱟᱠᱟ ᱢᱟᱨᱵᱚ ᱮᱦᱚᱵ ᱞᱮᱠᱷᱟᱱ ᱢᱟᱹᱡᱷᱤ ᱠᱚ ᱭᱟ ᱛᱚ ᱠᱚ ᱜᱚᱲᱚᱜᱼᱟ, ᱟᱨ ᱱᱟᱦᱤ ᱛᱚ ᱵᱷᱟᱜᱮᱜᱟ᱾ ऐसा नहीं करेंगे तो एक माझी के चलते पूरा गांव मरेगा। दूसरा समाधान, प्रत्येक ब्लॉक ᱨᱮ 100 ᱟᱹᱫᱤᱵᱟᱹᱥᱤ ᱥᱮᱸᱜᱮᱞ ᱥᱮᱱᱟ, 100, कम से कम 100 ᱟᱹᱫᱤᱵᱟᱹᱥᱤ ᱥᱮᱸᱜᱮᱞ ᱥᱮᱱᱟ᱾ माने राजनगर ब्लॉक में हम लोग को मालूम होना चाहिए, ᱱᱩᱱᱟᱹᱜ ᱠᱚᱲᱟ ᱱᱩᱱᱟᱹᱜ ᱠᱩᱲᱤ ᱥᱮᱸᱜᱮᱞ ᱥᱮᱱᱟ ᱞᱮᱠᱟᱛᱮ ᱧᱩᱛᱩᱢ ᱵᱚ ᱚᱞ ᱟᱠᱟᱜᱼᱟ᱾ नाम है, पता है, फोन नंबर है, ᱟᱨ ᱩᱱᱠᱩ ᱛᱷᱚᱲᱟ ᱵᱚ ᱴᱨᱮᱱᱤᱝ ᱠᱚᱣᱟ᱾ ᱴᱨᱮᱱᱤᱝ ᱢᱟᱱᱮ ᱫᱚ ᱱᱚᱣᱟ ᱜᱮ, ᱢᱤᱴᱤᱝ ᱪᱮ ᱡᱟᱦᱟᱱᱟᱜ ᱠᱟᱨᱡᱚᱠᱨᱚᱢ ᱦᱩᱭᱩᱜ ᱠᱷᱟᱱ ᱦᱤᱡᱩᱜ ᱫᱚᱨᱠᱟᱨ᱾ ᱪᱮᱫᱟᱜ ᱱᱚᱣᱟ ᱡᱤᱱᱤᱥ ᱞᱟᱹᱠᱛᱤᱜ ᱠᱟᱱᱟ, ᱚᱱᱟᱧ ᱵᱩᱡᱷᱟᱹᱣ ᱯᱮ ᱠᱟᱱᱟ᱾ ᱵᱷᱟᱨᱚᱛ ᱫᱤᱥᱚᱢ ᱨᱮ 140 ᱠᱟᱨᱳᱲ ᱦᱚᱲ ᱢᱮᱱᱟᱜ ᱵᱚᱣᱟ᱾ ᱥᱮᱱᱟ ᱨᱮᱫᱚ 14 ᱞᱟᱠᱷ ᱜᱮ ᱢᱮᱱᱟᱜ ᱠᱚᱣᱟ᱾ 14 लाख सेना ही हम लोग को बॉर्डर में भारत पाकिस्तान युद्ध होता है, वही हम लोग को बचा रहा है। 14 लाख, 140 करोड़ आदमी को। तो आदिवासी 15 करोड़ है, तो 1 लाख भी आदिवासी सेंगेल सेना, सेंगेल अभियान बनाने का कोशिश कर रहा है। तो ᱨᱟᱡᱽᱱᱚᱜᱚᱨ ᱵᱞᱚᱠ ᱨᱮ 100 ᱦᱩᱱᱟᱹᱝ ᱥᱮᱸᱜᱮᱞ ᱥᱮᱱᱟ ᱯᱮ ᱛᱟᱦᱮᱱᱟ, ᱱᱚᱰᱮ ᱱᱤᱛ ᱯᱮ ᱦᱤᱡᱩᱜᱼᱟ᱾ ᱪᱮ ᱟᱵᱚᱭᱤᱡ ᱪᱤᱯ ᱠᱚᱢᱟᱱᱰᱟᱨ ᱮ ᱦᱤᱡᱩᱜ ᱠᱟᱱᱟ, ᱪᱚᱞᱚ ᱴᱳᱯᱤ ᱞᱟᱜᱟ ᱠᱮ ᱯᱚᱦᱩᱸᱪ ᱡᱟᱱᱟ ᱦᱟᱭ᱾ 100 आदमी भी आ जाएगा तो बाकी को मना, यार सेना है ये लोग का, टोपी वाला लोग हाजिर हो जाता है। जैसे आरएसएस है ना जी, वैसा बनाया, आरएसएस की तरह हम लोग को बनाना होगा। इसको उसको दोष मत दो, नाम लिखाए हो सेंगेल सेना में तो तुम एकदम हाजिर हो जाना है। तो हर एक ब्लॉक में 100 आदमी कम से कम मिलेगा, उसको देख के और कुछ लोग जुड़ेगा। ᱟᱧᱚ ᱥᱮᱸᱜᱮᱞ ᱥᱮᱱᱟ ᱨᱤᱧ ᱟᱧᱚᱧ ᱡᱩᱲᱤᱱᱟ᱾ ᱟᱯᱮ ᱠᱚ ᱫᱷᱚᱨᱚᱢ ᱨᱮᱭᱟᱜ, ᱵᱷᱟᱥᱟ ᱨᱮᱭᱟᱜ, ᱱᱮᱱᱟ ᱨᱮᱭᱟᱜ ᱯᱮ ᱡᱟᱜᱟᱨ ᱛᱟᱱᱟ᱾ और किसी के साथ अन्याय अत्याचार होगा, सेना पहुंच जाएगा, डंडा के साथ पहुंच जाएगा। तो धीरे धीरे लोगों में विश्वास पैदा होगा, नहीं, अब आदिवासी लोग का सेना भी हो गया। मान लिया चाईबासा में हम लोग 10 प्रखंड या पूरा कोल्हान में कितना, 26 ब्लॉक ना कितना है, 2600 सेंगेल सेना टोपी के साथ चाईबासा में लेफ्ट राइट करेंगे, तो वहां का मिलिट्री पुलिस बोलेगा, "साला हम लोग के बराबर ही लोग आ गया रे, किसी दिन उखाड़ देगा हम लोग को भी।" होगा कि नहीं बोलो? तो हम लोग के पास आदमी का भंडार है, सड़ रहा है, लेकिन अच्छा आदमी भी सड़ा हुआ जैसे दिमाग है, सड़ा हुआ शरीर है। तो दूसरा उपाय है, आदिवासी सेंगेल सेना हर एक ब्लॉक में बनाना है, आप ही लोग को बनना है, नाम लिखो। और तीसरा उपाय है, हर गांव को जगाना होगा। तो कैसे करेंगे? एक नेता एक गांव का जिम्मा लेना होगा। ᱢᱤᱢᱤᱫᱴᱟᱝ ᱟᱵᱚ ᱟᱹᱭᱩᱨᱤᱭᱟᱹ ᱠᱟᱹᱢᱤᱭᱟᱹ ᱠᱚ ᱟᱯᱱᱟ ᱟᱹᱛᱩ ᱪᱷᱚᱲ ᱠᱮ ᱱᱚᱣᱟ ᱥᱩᱨ ᱨᱮᱭᱟᱜ ᱡᱟᱦᱟᱸ ᱢᱤᱫᱴᱟᱝ ᱟᱹᱛᱩ ᱜᱚᱫ ᱵᱚ ᱦᱟᱛᱟᱣᱟ, ᱡᱤᱢᱟ, ᱡᱮ ᱤᱧ ᱢᱤᱫ ᱪᱟᱸᱫᱚ ᱚᱱᱟ ᱟᱹᱛᱩᱧ ᱥᱮᱱᱚᱜᱼᱟ, ᱚᱲᱟᱜ ᱚᱲᱟᱜ ᱤᱧ ᱵᱩᱡᱷᱟᱹᱣ ᱠᱚᱣᱟ ᱡᱮ ᱤᱧ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱥᱮᱱᱟ ᱠᱟᱹᱱᱟᱹᱧ᱾ ᱟᱯᱮ ᱟᱹᱛᱩ ᱨᱮ ᱡᱩᱢᱤᱫ ᱵᱟᱹᱱᱩᱜᱼᱟ, ᱵᱩᱞ ᱢᱟᱛᱟᱞ ᱟᱨ ᱮᱠᱫᱚᱢ ᱰᱟᱹᱱ ᱠᱚᱯᱮ ᱧᱟᱢ ᱵᱟᱲᱟᱭᱮᱫ ᱠᱚᱣᱟ, ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱨᱳᱡᱽᱜᱟᱨ ᱨᱮᱭᱟᱜ ᱠᱟᱛᱷᱟ ᱵᱟᱯᱮ ᱜᱟᱞᱢᱟᱨᱟᱣ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱟᱯᱮ ᱜᱚᱲᱚ ᱟᱯᱮᱭᱟ, ᱞᱮᱠᱤᱱ ᱟᱯᱮ ᱦᱚᱸ ᱜᱚᱲᱚᱜ ᱦᱩᱭᱩᱜᱼᱟ᱾ ᱟᱫᱚ ᱢᱤᱫ ᱦᱚᱲ ᱡᱩᱫᱤ ᱢᱤᱫᱴᱟᱝ ᱟᱹᱛᱩ ᱨᱮᱭᱟᱜ ᱡᱤᱢᱟᱹᱭ ᱦᱟᱛᱟᱣᱟ, ᱡᱤᱢᱟᱹ ᱦᱟᱛᱟᱣ ᱠᱟᱛᱮ ᱢᱤᱫ ᱫᱷᱟᱣ ᱛᱮ ᱡᱚᱛᱚ ᱦᱚᱲ ᱥᱟᱞᱟᱜ ᱫᱚ ᱜᱟᱞᱢᱟᱨᱟᱣ ᱨᱮᱭᱟᱜ ᱵᱟᱹᱱᱩᱜᱼᱟ᱾ ᱵᱟᱨᱭᱟ ᱠᱚᱲᱟ ᱟᱨ ᱠᱩᱲᱤ ᱜᱮ ᱢᱟᱲᱟᱝ ᱧᱟᱢ ᱚᱰᱚᱠ ᱦᱩᱭᱩᱜᱼᱟ᱾ ᱢᱤᱫᱴᱟᱝ ᱠᱚᱲᱟ ᱟᱨ ᱢᱤᱫᱴᱟᱝ ᱠᱩᱲᱤ ᱡᱟᱦᱟᱸᱭ ᱠᱤᱱ ᱚᱞ ᱯᱟᱲᱦᱟᱣ ᱟᱠᱟᱱᱟ, ᱩᱱᱠᱤᱱ ᱢᱟᱲᱟᱝ ᱵᱚ ᱵᱩᱡᱷᱟᱹᱣ ᱠᱤᱱᱟ᱾ ᱟᱨ ᱪᱮᱫ ᱵᱚ ᱵᱩᱡᱷᱟᱹᱣ ᱠᱤᱱᱟ? ᱟᱯᱮ ᱟᱹᱛᱩ ᱫᱚ ᱵᱩᱞ ᱢᱟᱛᱟᱞ ᱠᱚᱣᱟᱜ ᱛᱤᱨᱮ ᱢᱮᱱᱟᱜᱼᱟ, ᱡᱩᱢᱤᱫ ᱵᱟᱹᱱᱩᱜ ᱯᱮᱭᱟ, ᱢᱟᱱᱮ ᱜᱚᱴᱟ ᱧᱩᱛ ᱜᱮᱭᱟ᱾ ᱧᱩᱛ ᱨᱮ ᱟᱢᱯᱟ ᱩᱢᱯᱩ ᱯᱮ ᱜᱩᱡᱩᱜ ᱠᱟᱱᱟ᱾ ᱟᱫᱚ ᱵᱟᱨᱭᱟ ᱢᱳᱢᱵᱟᱛᱤ ᱞᱮᱠᱟ ᱟᱹᱵᱤᱱ ᱨᱮᱵᱮᱱ ᱵᱤᱱ ᱟᱨ ᱵᱟᱹᱛᱤ ᱡᱮᱨᱮᱫ ᱵᱤᱱ᱾ ᱛᱚ ᱡᱟᱦᱟᱸ ᱛᱤᱱᱟᱹᱜ ᱢᱟᱨᱟᱝ ᱧᱩᱛ ᱜᱮ ᱛᱟᱦᱮᱱᱟ, ᱵᱟᱨᱭᱟ ᱵᱟᱹᱛᱤ ᱡᱮᱨᱮᱫ ᱞᱮᱱᱠᱷᱟᱱ ᱢᱟ ᱢᱟᱨᱥᱟᱞ ᱯᱟᱥᱱᱟᱜᱼᱟ ᱥᱮ᱾ ᱚᱠᱚᱭᱟᱠᱤᱱ ᱡᱮᱨᱮᱫ ᱠᱮᱜᱼᱟ ᱵᱟᱨᱭᱟ ᱵᱟᱹᱛᱤ? ᱟᱨᱦᱚᱸ ᱢᱳᱢᱵᱟᱛᱤ ᱦᱤᱡᱩᱜᱼᱟ, ᱠᱟᱹᱡ ᱠᱟᱹᱡ ᱛᱮ ᱢᱟᱨᱥᱟᱞ ᱯᱟᱥᱱᱟᱜᱼᱟ᱾ ᱟᱨ ᱡᱩᱫᱤ ᱢᱤᱫᱴᱟᱝ ᱟᱹᱛᱩ ᱢᱤᱫ ᱦᱚᱲ ᱡᱤᱢᱟᱹᱭ ᱦᱟᱛᱟᱣᱟ, ᱟᱡᱟᱜ ᱥᱩᱨ ᱠᱚᱨᱮᱱᱟᱜ ᱜᱮ, ᱟᱨ 30 ᱫᱤᱱ ᱟᱹᱛᱩᱭ ᱥᱮᱱᱚᱜᱼᱟ, ᱟᱡᱟᱜ ᱠᱟᱹᱢᱤ ᱠᱚᱦᱚᱸ ᱪᱟᱵᱟ ᱵᱟᱲᱟ ᱠᱟᱛᱮ, ᱛᱚ ᱟᱹᱰᱤᱜᱟᱱ ᱯᱚᱨᱤᱵᱟᱨ ᱠᱚ ᱜᱚᱲᱚᱜᱼᱟ᱾ ᱜᱚᱲᱚᱜᱼᱟ ᱪᱮ ᱠᱚ ᱵᱟᱝ ᱜᱮ? ᱱᱤᱛ ᱫᱚ ᱱᱚᱝᱠᱟᱱ ᱜᱟᱞᱢᱟᱨᱟᱣ ᱜᱮ ᱟᱹᱛᱩ ᱨᱮ ᱵᱟᱭ ᱪᱟᱞᱟᱜ ᱠᱟᱱᱟ᱾ ᱮᱠᱮᱱ ᱵᱩᱞ ᱢᱟᱛᱟᱞ ᱜᱟᱞᱢᱟᱨᱟᱣ ᱜᱮ, ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ, ᱚᱠᱟ ᱥᱮᱫ ᱵᱚᱞ ᱮᱱᱮᱡ ᱫᱮᱞᱟ ᱵᱚᱱ, ᱚᱠᱟ ᱥᱮᱫ ᱯᱟᱛᱟ, ᱚᱠᱟ ᱥᱮᱫ ᱰᱟᱨᱢᱟ, ᱛᱚ ᱚᱠᱟ ᱥᱮᱫ ᱥᱤᱢᱯᱟᱲᱟ᱾ ᱛᱚ ᱦᱚᱲ ᱚᱱᱠᱟ ᱠᱚ ᱯᱟᱹᱨᱠᱟᱹᱣ ᱠᱮᱫ ᱵᱚᱣᱟ ᱛᱚ, ᱟᱨ ᱱᱩᱠᱩ ᱱᱮᱛᱟ ᱠᱚ ᱚᱱᱟ ᱠᱚᱜᱮ ᱠᱚ ᱥᱟᱨᱵᱷᱟᱨ ᱟᱵᱚᱣᱟ, ᱚᱱᱟ ᱠᱚ ᱮᱢᱚᱜᱼᱟ᱾ ᱟᱫᱚ ᱱᱚᱜᱼᱚᱭ ᱯᱮᱭᱟ ᱩᱯᱟᱹᱭ ᱟᱵᱚ ᱵᱟᱧᱪᱟᱜ ᱨᱮᱭᱟᱜ, ᱢᱟᱹᱡᱷᱤ ᱠᱚ ᱢᱩᱸᱰᱟᱹ ᱠᱚᱵᱚ ᱴᱷᱤᱠ ᱠᱚᱣᱟ, ᱵᱟᱠᱚ ᱴᱷᱤᱠᱚᱜ ᱠᱷᱟᱱ ᱤᱧᱡᱤᱱ ᱵᱚ ᱵᱚᱫᱚᱞᱟ᱾ ᱫᱚᱥᱟᱨ, ᱯᱨᱚᱛᱮᱠ ᱵᱞᱚᱠ ᱨᱮ ᱠᱟᱢ ᱥᱮ ᱠᱟᱢ 100 ᱟᱹᱫᱤᱵᱟᱹᱥᱤ ᱥᱮᱸᱜᱮᱞ ᱥᱮᱱᱟ ᱵᱚ ᱵᱮᱱᱟᱣ ᱠᱚᱣᱟ᱾ ᱛᱚ ᱨᱟᱡᱽᱱᱚᱜᱚᱨ ᱵᱞᱚᱠ ᱨᱮ 100 ᱦᱚᱲ ᱵᱚ ᱧᱟᱢ ᱫᱟᱲᱮᱭᱟᱠᱚᱣᱟ ᱪᱮ ᱵᱟᱝ? ᱧᱟᱢ ᱠᱚᱣᱟ ᱵᱚ, ᱰᱟᱠᱟ ᱥᱚᱡᱷᱮ ᱠᱚᱣᱟ ᱵᱚ, ᱮᱱ ᱨᱮᱵᱚ ᱧᱟᱢ ᱠᱚᱣᱟ᱾ ᱟᱵᱚ ᱚᱲᱟᱜ ᱨᱮᱱ ᱜᱤᱫᱽᱨᱟᱹ ᱠᱚᱦᱚᱸ ᱵᱚ ᱵᱮᱱᱟᱣ ᱠᱚᱣᱟ᱾ ᱵᱟᱠᱷᱟᱱ ᱪᱟᱦᱟᱵ ᱵᱟᱲᱟᱭᱟᱵᱚ, ᱚᱠᱟ ᱨᱮᱭᱟᱜ ᱥᱮᱨᱢᱟ ᱠᱷᱚᱡ ᱪᱮᱠᱚ ᱦᱤᱡᱩᱜᱼᱟ ᱥᱮᱱᱟ᱾ ᱟᱢᱟᱜ ᱚᱲᱟᱜ, ᱟᱢᱟᱜ ᱟᱹᱛᱩ, ᱟᱢᱟᱜ ᱴᱚᱞᱟ ᱨᱤᱱ ᱠᱚᱜᱮ, ᱵᱚᱭᱦᱟ ᱠᱚ, ᱢᱤᱥᱤ ᱠᱚ᱾ ᱟᱨ ᱛᱮᱥᱟᱨ, ᱟᱵᱚ ᱜᱮ ᱡᱩᱫᱤ ᱢᱤᱢᱤᱫᱴᱟᱝ ᱟᱹᱛᱩ ᱨᱮᱭᱟᱜ ᱡᱤᱢᱟᱹ ᱵᱚ ᱦᱟᱛᱟᱣᱟ, ᱛᱮᱦᱮᱧ ᱱᱚᱰᱮ ᱟᱯᱮ ᱱᱚᱣᱟ ᱥᱩᱨ ᱨᱤᱱ ᱢᱟᱱ ᱞᱤᱭᱟ 20 ᱟᱫᱢᱤ ᱯᱮ ᱦᱮᱡ ᱟᱠᱟᱱᱟ, ᱢᱤᱢᱤᱫᱴᱟᱝ ᱟᱹᱛᱩ ᱡᱤᱢᱟᱹ ᱯᱮ ᱦᱟᱛᱟᱣᱟ, ᱮᱱᱠᱷᱟᱱ 20 ᱟᱹᱛᱩ ᱢᱟᱨᱥᱟᱞᱚᱜᱼᱟ ᱪᱮ ᱵᱟᱝ? ᱢᱤᱫ ᱪᱟᱸᱫᱚ ᱨᱮ ᱚᱱᱟ ᱟᱹᱛᱩ ᱨᱮ ᱟᱹᱰᱤ ᱜᱟᱱ ᱵᱮᱥ ᱦᱚᱲ ᱠᱚ ᱛᱷᱤᱨ ᱟᱠᱟᱱᱟ ᱠᱚ, ᱵᱮᱨᱮᱫᱼᱟ᱾ ᱟᱪᱪᱷᱟ, ᱫᱮᱞᱟ ᱵᱚᱱ ᱛᱚᱵᱮ ᱤᱧ ᱦᱚᱧ ᱜᱚᱲᱚᱜᱼᱟ ᱥᱚᱢᱟᱡᱽ ᱞᱟᱹᱜᱤᱫ, ᱟᱢᱟᱜ ᱯᱚᱨᱤᱵᱟᱨ ᱞᱟᱹᱜᱤᱫ, ᱟᱢᱨᱮᱱ ᱜᱤᱫᱽᱨᱟᱹ ᱯᱤᱫᱽᱨᱟᱹ ᱠᱚ ᱞᱟᱹᱜᱤᱫ, ᱱᱚᱠᱨᱤ ᱞᱟᱹᱜᱤᱫ, ᱫᱷᱚᱨᱚᱢ ᱞᱟᱹᱜᱤᱫ, ᱵᱷᱟᱥᱟ ᱞᱟᱹᱜᱤᱫ᱾ ᱛᱚ ᱱᱚᱣᱟ ᱵᱚ ᱠᱟᱹᱢᱤᱭᱟ, ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ ᱟᱵᱚ ᱵᱚ ᱡᱤᱛᱠᱟᱹᱨᱚᱜᱼᱟ᱾ ᱟᱨ ᱱᱤᱛ ᱫᱚ ᱤᱧ ᱫᱚ ᱡᱤᱛᱠᱟᱹᱨᱚᱜ ᱦᱚᱨᱤᱧ ᱧᱮᱞ ᱧᱟᱢᱮᱜᱼᱟ᱾ ᱦᱚᱲ ᱠᱚᱠᱚ ᱢᱮᱱᱟ, "ᱱᱩᱭ ᱥᱟᱞᱠᱷᱟᱱ ᱢᱩᱨᱢᱩ ᱛᱤᱱᱟᱹᱜ ᱫᱤᱱ ᱵᱤᱡᱮᱯᱤ, ᱵᱤᱡᱮᱯᱤ ᱠᱮᱫᱮᱭᱟ ᱵᱚᱱ, ᱱᱤᱛ ᱢᱟ ᱢᱮᱱᱟ, ᱵᱟᱦ, ᱥᱟᱞᱟ ᱱᱟ ᱵᱤᱡᱮᱯᱤ ᱱᱟ ᱠᱚᱝᱜᱨᱮᱥ, ᱦᱟᱢ ᱟᱹᱫᱤᱵᱟᱹᱥᱤ ᱯᱟᱨᱴᱤ ᱦᱮ, ᱥᱚᱢᱟᱡᱽ ᱠᱟ ᱠᱟᱢ ᱠᱟᱨᱮᱝᱜᱮ᱾" ᱟᱫᱚ ᱟᱯᱮ ᱠᱚᱦᱚᱸ ᱱᱚᱝᱠᱟ ᱠᱚ ᱧᱮᱞ ᱯᱮ, ᱦᱚᱲ ᱜᱚᱜᱚᱡ ᱠᱟᱹᱢᱤ ᱨᱮᱜᱮ ᱢᱮᱱᱟᱜ ᱵᱚᱣᱟ, ᱟᱵᱚ ᱦᱚᱸ ᱚᱱᱟ ᱠᱟᱹᱢᱤ ᱨᱮᱜᱮ, ᱟᱨ ᱟᱵᱚᱨᱮᱱ ᱱᱮᱛᱟ ᱠᱚᱦᱚᱸ, ᱡᱟᱱ ᱥᱚᱝᱜᱚᱴᱷᱚᱱ ᱠᱚᱦᱚᱸ, ᱢᱟᱱᱠᱤ ᱢᱩᱸᱰᱟᱹ ᱠᱚᱦᱚᱸ᱾ ᱛᱚ ᱫᱮᱞᱟ ᱵᱚᱱ ᱱᱚᱣᱟ ᱵᱚ ᱵᱚᱫᱚᱞᱟ, ᱱᱚᱣᱟ ᱜᱮ ᱤᱧᱟᱹᱜ ᱞᱟᱹᱭ᱾ ᱟᱨ ᱱᱤᱛ ᱤᱧ ᱠᱩᱪ ᱥᱟᱨᱴᱤᱯᱷᱤᱠᱮᱴ ᱤᱧ ᱟᱹᱜᱩ ᱛᱚᱨᱟ ᱟᱠᱟᱜᱼᱟ᱾ 8 ᱱᱚᱵᱷᱮᱢᱵᱚᱨ ᱱᱚᱣᱟ ᱵᱟᱵᱚ ᱦᱟᱹᱴᱤᱧ ᱫᱟᱲᱮᱭᱟᱜ ᱛᱟᱦᱮᱸᱫ᱾ ᱟᱫᱚ ᱱᱚᱣᱟ ᱛᱷᱚᱲᱟ ᱵᱚ ᱦᱟᱹᱴᱤᱧᱟ, ᱤᱧᱤᱧ ᱮᱢᱟ ᱯᱮᱭᱟ᱾ ᱥᱩᱱᱟᱹᱨᱟᱢ ᱧᱩᱛᱩᱢᱮ ᱞᱟᱹᱭᱟ, ᱟᱨ ᱱᱚᱣᱟ ᱫᱚ ᱟᱯᱮ ᱛᱮᱜᱮ ᱱᱟᱦᱟᱜ ᱟᱯᱮᱭᱟᱜ ᱧᱩᱛᱩᱢ ᱚᱞ ᱯᱮ, ᱱᱤᱛ ᱫᱚ ᱥᱚᱢᱚᱭ ᱵᱟᱹᱱᱩᱜᱼᱟ᱾ ᱟᱨ ᱤᱱᱟᱹ ᱛᱟᱭᱚᱢ ᱛᱷᱚᱲᱟ ᱵᱚ ᱯᱷᱳᱴᱳ ᱧᱚᱜᱚᱜᱼᱟ ᱱᱟᱦᱟᱜ, ᱜᱨᱩᱯ ᱯᱷᱳᱴᱳ᱾ ᱟᱯᱮ ᱱᱚᱝᱠᱟ ᱜᱮ ᱫᱩᱲᱩᱵ ᱯᱮ, ᱟᱞᱮ ᱦᱚᱸ ᱚᱸᱰᱮ ᱥᱮᱱ ᱠᱟᱛᱮ ᱱᱚᱛᱮ ᱞᱮ ᱫᱩᱲᱩᱵᱼᱟ, ᱤᱫᱷᱟᱨ ᱥᱮ ᱯᱷᱳᱴᱳ ᱦᱳ ᱡᱟᱭᱮᱜᱟ᱾ ᱛᱚ ᱯᱟᱦᱞᱮ ᱦᱟᱢ ᱞᱳᱜ ᱥᱟᱨᱴᱤᱯᱷᱤᱠᱮᱴ ᱵᱟᱸᱴᱮᱝᱜᱮ᱾ ᱢᱟᱥ, ᱞᱟᱹᱭ ᱢᱮ᱾ ᱛᱚ ᱧᱩᱛᱩᱢᱤᱧ ᱞᱟᱹᱭᱮᱫᱼᱟ ᱛᱟᱵᱚ᱾ ᱜᱚᱱᱮᱥ ᱜᱟᱜᱽᱨᱟᱭ᱾ आइए गणेश जी। ᱡᱟᱦᱟᱸᱭ ᱫᱚ ᱢᱟ ᱛᱤ ᱛᱷᱟᱭᱚ ᱠᱟᱛᱮ ᱵᱚ ᱮᱢ ᱧᱚᱜ ᱠᱚᱣᱟ, ᱯᱷᱳᱴᱳ ᱠᱚ ᱛᱟᱵᱚ ᱠᱷᱤᱪᱟᱹᱣ ᱯᱮ, ᱦᱳᱭ᱾ ᱟᱡ ᱵᱮᱪ ᱠᱟᱱᱟᱭ᱾ ᱦᱳᱭ, ᱦᱳᱭ᱾ ठीक है। गागराई जी को बहुत बधाई। सरना धर्म कोड का सर्टिफिकेट है। ᱵᱤᱥᱱᱩ ᱵᱟᱱᱨᱟ᱾ आइए विष्णु जी। ठीक है। ᱡᱷᱟᱲᱠᱷᱚᱸᱰ ᱵᱚᱫᱽᱨᱟ᱾ ᱥᱩᱱᱫᱚᱨ ᱢᱳᱦᱚᱱ ᱦᱮᱢᱵᱨᱚᱢ᱾ ᱦᱮᱸ, ᱥᱩᱱᱫᱚᱨ᱾ बानरा। ᱟᱪᱪᱷᱟ, ᱦᱮᱸ, ᱵᱟᱱᱨᱟ᱾ मोहन तो नहीं लिखता, सुंदर बानरा। ᱥᱩᱱᱫᱚᱨ ᱵᱟᱱᱨᱟ᱾ ᱦᱮᱸ᱾ ᱚᱠᱟᱨᱮ ᱢᱳᱦᱟᱱ ᱮᱢ ᱞᱟᱜᱟᱣ ᱠᱟᱫᱮ? ठीक है। ᱥᱩᱜᱽᱱᱟᱛᱷ ᱦᱮᱢᱵᱨᱚᱢ᱾ ᱯᱷᱟᱜᱩ ᱢᱩᱨᱢᱩ᱾ ᱞᱟᱞᱥᱤᱝ ᱢᱩᱨᱢᱩ᱾ ᱢᱚᱴᱷᱟᱭ ᱵᱟᱥᱠᱮ᱾ ᱵᱤᱨᱟᱹᱢ ᱴᱩᱰᱩ᱾ ᱠᱟᱞᱭᱟᱱ ᱴᱩᱰᱩ᱾ ᱦᱩᱭᱱᱟ᱾ ᱛᱚ ᱟᱫᱚ ᱢᱟᱥᱮ ᱪᱮᱫ ᱞᱮᱠᱟ ᱵᱚ ᱯᱷᱳᱴᱳ ᱧᱚᱜᱚᱜᱼᱟ? ᱟᱹᱭᱩᱵ ᱤᱫᱤ ᱞᱮᱱᱠᱷᱟᱱ ᱛᱟᱭᱚᱢ ᱱᱟᱦᱟᱜ᱾